ᱱᱚᱝᱠᱟᱱ ᱱᱚᱝᱠᱟᱱ ᱡᱟᱦᱟᱸ ᱡᱟᱭᱜᱟ ᱠᱚ ᱞᱟᱹᱭᱟ ᱠᱤ ᱰᱟᱹᱱ ᱠᱚ ᱩᱰᱩᱠᱚᱜᱼᱟ, ᱵᱷᱩᱛ ᱠᱚ ᱩᱰᱩᱠᱚᱜᱼᱟ, ᱚᱱᱠᱟᱱ ᱚᱱᱠᱟᱱ ᱡᱟᱭᱜᱟ ᱨᱮ ᱟᱹᱞᱤᱧ ᱞᱤᱧ ᱥᱮᱴᱮᱨ ᱟᱠᱟᱱᱟ ᱧᱤᱫᱟᱹ 12 ᱵᱟᱡᱮ ᱧᱤᱫᱟᱹ, 1 ᱵᱟᱡᱮ ᱧᱤᱫᱟᱹ, ᱢᱮᱱᱠᱷᱟᱱ ᱪᱤᱞᱤ ᱦᱚᱸ ᱵᱟᱝ᱾ ᱛᱚ ᱦᱚᱸᱜᱼᱚ ᱱᱚᱣᱟ ᱛᱮᱜᱮ ᱡᱩᱠᱛᱤ ᱫᱷᱟᱨᱟ ᱛᱮᱞᱤᱧ ᱞᱟᱹᱭᱟ, ᱱᱚᱣᱟ ᱫᱩᱱᱤᱭᱟᱹ ᱨᱮᱫᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱟᱵᱚ ᱡᱟᱦᱟᱸ ᱵᱚᱱ ᱯᱩᱡᱟᱹ ᱵᱟᱲᱟᱜᱼᱟ ᱡᱟᱦᱮᱨ ᱨᱮ, ᱢᱟᱹᱡᱷᱤ ᱛᱷᱟᱱ ᱨᱮ, ᱱᱚᱣᱟ ᱫᱚ ᱟᱵᱚ ᱫᱚ ᱯᱟᱨᱟᱢᱯᱚᱨᱤᱠ ᱟᱹᱨᱤᱪᱟᱹᱞᱤ ᱠᱟᱱ ᱛᱟᱵᱚᱱᱟ, ᱟᱹᱨᱤᱪᱟᱹᱞᱤ ᱠᱟᱱ ᱛᱟᱵᱚᱱᱟ᱾ ᱟᱨ ᱱᱚᱣᱟ ᱠᱟᱠᱷᱟᱱ ᱛᱮ ᱱᱚᱜᱼᱚᱭ ᱟᱹᱞᱤᱧ ᱱᱤᱛᱚᱜ ᱢᱤᱫᱴᱮᱡ ᱞᱤᱧ ᱜᱚᱴᱟᱣ ᱠᱟᱫᱟ, ᱡᱟᱦᱟᱸ ᱠᱚᱨᱮ ᱢᱟᱹᱡᱷᱤ ᱛᱷᱟᱱ ᱵᱟᱹᱱᱩᱜᱼᱟ, ᱡᱟᱦᱟᱸ ᱠᱚᱨᱮ ᱡᱟᱦᱮᱨ ᱛᱷᱟᱱ ᱚᱱᱠᱟ ᱤᱭᱟᱹ ᱵᱟᱹᱱᱩᱜᱼᱟ, ᱚᱱᱟ ᱠᱚ ᱞᱟᱹᱜᱤᱫ ᱦᱚᱸ ᱟᱹᱞᱤᱧ ᱥᱮᱫ ᱠᱷᱚᱱ ᱜᱚᱲᱚ ᱥᱟᱯᱚᱴ ᱞᱤᱧ ᱜᱚᱴᱟᱣ ᱠᱟᱫᱟ, ᱵᱮᱱᱟᱣ ᱠᱚᱣᱟ᱾ ᱠᱤ ᱟᱹᱞᱤᱧ ᱢᱟ ᱵᱟᱹᱞᱤᱧ ᱡᱟᱹᱨᱩᱲᱚᱜᱼᱟ, ᱢᱮᱱᱠᱷᱟᱱ ᱦᱚᱲ ᱵᱮᱱᱟᱣ ᱠᱚᱣᱟ, ᱪᱮᱫᱟᱜ ᱥᱮ ᱱᱚᱣᱟ ᱫᱚ ᱟᱵᱚ ᱥᱟᱱᱛᱟᱞᱟᱜ ᱟᱹᱨᱤᱪᱟᱹᱞᱤ ᱯᱚᱨᱚᱢᱯᱚᱨᱟ ᱠᱟᱱ ᱛᱟᱵᱚᱱᱟ᱾ ᱛᱟᱨ ᱢᱟᱱᱮ ᱜᱚᱝᱠᱮ, ᱟᱵᱮᱱ ᱫᱚ ᱨᱮᱥᱱᱟᱞᱤᱥᱴ ᱵᱚᱱ ᱠᱚᱨᱟᱣ ᱮᱫᱟ, ᱛᱟᱨ ᱥᱟᱛᱷᱮ ᱥᱟᱛᱷᱮ ᱢᱟᱱᱮ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱦᱚᱸᱵᱮᱱ ᱢᱟᱱᱟᱣ ᱮᱫᱟ, ᱚᱱᱟ ᱠᱚᱦᱚᱸ ᱢᱟᱱᱟᱣ ᱨᱮᱱᱟᱜ ᱵᱮᱱ ᱠᱩᱨᱩᱢᱩᱴᱩᱭᱮᱫᱟ᱾ ᱦᱮᱸ, ᱦᱮᱸ, ᱦᱮᱸ᱾ ᱛᱚ ᱟᱹᱰᱤ ᱱᱟᱯᱟᱭ ᱜᱮ᱾ ᱪᱮᱫᱟᱜ ᱱᱚᱣᱟ ᱟᱹᱞᱤᱧ ᱫᱷᱚᱨᱚᱢ ᱠᱷᱚᱡ ᱥᱟᱶᱛᱟ ᱛᱟᱞᱟ ᱨᱮᱜᱮ ᱠᱟᱹᱢᱤ ᱞᱤᱧ ᱜᱚᱴᱟᱭᱮᱫᱟ ᱟᱨ ᱞᱤᱧ ᱠᱟᱹᱢᱤᱭᱮᱫᱟ᱾ ᱡᱩᱫᱤ ᱟᱹᱞᱤᱧ ᱨᱮᱥᱱᱟᱞᱤᱥᱴ ᱞᱤᱧ ᱵᱮᱱᱟᱣ, ᱥᱟᱨᱴᱤᱯᱷᱤᱠᱮᱴ ᱞᱤᱧ ᱵᱮᱱᱟᱣ ᱮᱫᱟ, ᱴᱷᱤᱠᱟᱹᱱ ᱜᱮᱭᱟ, ᱛᱚ ᱟᱹᱞᱤᱧ ᱫᱚᱞᱤᱧ ᱠᱚᱱᱵᱷᱟᱨᱴᱚᱜ ᱠᱟᱱᱟ᱾ ᱚᱸᱰᱮ ᱥᱟᱱᱛᱟᱞ ᱫᱚ ᱵᱟᱹᱞᱤᱧ ᱞᱮᱠᱷᱟᱜ ᱠᱟᱱᱟ, ᱥᱟᱱᱛᱟᱞ ᱫᱚ ᱵᱟᱹᱞᱤᱧ ᱞᱮᱠᱷᱟᱜ ᱠᱟᱱᱟ, ᱚᱸᱰᱮ ᱫᱚᱞᱤᱧ ᱠᱚᱱᱵᱷᱟᱨᱴᱚᱜ ᱠᱟᱱᱟ᱾ ᱢᱟᱱᱮ ᱡᱟᱦᱟᱸ ᱨᱮᱥᱱᱟᱞᱤᱥᱴ ᱡᱩᱫᱤᱢ ᱵᱮᱱᱟᱜᱼᱟ, ᱨᱮᱥᱱᱟᱞᱤᱥᱴ ᱡᱩᱫᱤ ᱵᱮᱱ ᱵᱮᱱᱟᱜᱼᱟ, ᱮᱸᱰᱮᱠᱷᱟᱱ ᱫᱚᱵᱮᱱ ᱠᱚᱱᱵᱷᱟᱨᱴᱚᱜ ᱠᱟᱱᱟ, ᱪᱮᱫ ᱵᱮᱱ ᱞᱟᱹᱭ ᱦᱚᱪᱚᱭᱮᱫᱟ? ᱦᱳᱭ, ᱦᱳᱭ, ᱥᱟᱨᱴᱤᱯᱷᱤᱠᱮᱴ ᱡᱩᱫᱤ ᱟᱢᱟᱜ ᱵᱮᱱᱟᱣ ᱮᱱᱟ, ᱢᱮᱱᱠᱷᱟᱱ ᱟᱢ ᱫᱚᱢ ᱠᱚᱱᱵᱷᱟᱨᱴ ᱮᱱᱟ, ᱟᱢ ᱫᱚ ᱥᱟᱱᱛᱟᱞ ᱨᱮᱫᱚ ᱵᱟᱢ ᱦᱩᱭ ᱞᱮᱠᱷᱟᱜᱼᱟ᱾ ᱟᱢ ᱤᱞᱮᱠᱥᱚᱱ ᱠᱚᱨᱮ ᱵᱟᱢ ᱛᱤᱸᱜᱩ ᱫᱟᱲᱮᱭᱟᱜᱼᱟ, ᱥᱮ ᱡᱟᱦᱟᱱᱟᱜ ᱟᱵᱚᱣᱟᱜ ᱠᱳᱴᱟ ᱛᱟᱦᱮᱱ ᱠᱟᱱᱟ, ᱱᱚᱣᱟ ᱠᱚᱨᱮ ᱵᱟᱢ ᱛᱤᱸᱜᱩ ᱫᱟᱲᱮᱭᱟᱜᱼᱟ᱾ ᱪᱮᱫᱟᱜ ᱥᱮ ᱟᱢ ᱢᱤᱫᱴᱮᱡ ᱡᱟᱹᱛᱤᱢ ᱵᱚᱫᱚᱞ ᱠᱮᱫᱟ, ᱢᱟᱱᱮ ᱚᱱᱟ ᱢᱤᱫᱴᱮᱡ ᱟᱞᱟᱫᱟ ᱪᱤᱡᱽ ᱠᱟᱱᱟ ᱱᱚᱣᱟ ᱨᱮᱥᱱᱟᱞᱤᱥᱴ᱾ ᱠᱤ ᱟᱢ ᱠᱚᱱᱵᱷᱟᱨᱴᱚᱜ ᱠᱟᱱᱟ, ᱡᱮᱭᱥᱮ ᱤᱥᱟᱹᱭ ᱦᱚᱲ ᱦᱚᱸ ᱠᱚ ᱠᱚᱱᱵᱷᱟᱨᱴᱚᱜ ᱠᱟᱱᱟ, ᱦᱤᱱᱫᱩ, ᱟᱵᱚ ᱥᱟᱱᱛᱟᱞ ᱨᱮ ᱦᱤᱱᱫᱩ ᱨᱮᱠᱚ ᱠᱚᱱᱵᱷᱟᱨᱴᱚᱜ ᱠᱟᱱᱟ, ᱦᱤᱱᱫᱩ ᱦᱚᱲ ᱥᱟᱱᱛᱟᱞ ᱦᱚᱸ ᱧᱮᱞ ᱠᱚᱵᱮᱱ, ᱦᱤᱱᱫᱩ ᱨᱮ ᱟᱹᱰᱤ ᱟᱹᱰᱤ ᱜᱚᱴᱮᱡ ᱠᱚ ᱠᱚᱱᱵᱷᱟᱨᱴ ᱠᱟᱱᱟ᱾ ᱢᱮᱱᱠᱷᱟᱱ ᱱᱩᱠᱩ ᱠᱚᱣᱟᱜ ᱠᱷᱚᱡᱽ ᱠᱷᱚᱵᱚᱨ ᱠᱚ ᱦᱟᱛᱟᱣ ᱠᱷᱟᱡ ᱛᱚ ᱵᱟᱠᱚ ᱤᱭᱟᱹ ᱫᱟᱲᱮᱭᱟᱜᱼᱟ᱾ ᱢᱟᱱᱮ ᱱᱚᱣᱟ ᱡᱟᱦᱟᱸ ᱨᱮᱥᱱᱟᱞᱤᱥᱴ, ᱚᱱᱟ ᱦᱚᱸ ᱢᱤᱫᱴᱮᱱ ᱠᱚᱱᱵᱷᱟᱨᱴ ᱞᱮᱠᱟ ᱜᱮ ᱢᱤᱫᱴᱮᱱ ᱵᱩᱡᱷᱟᱹᱜ ᱠᱟᱱᱟ, ᱦᱮᱸ ᱥᱮ? ᱢᱟᱱᱮ ᱠᱚᱱᱵᱷᱟᱨᱴᱚᱜ ᱠᱟᱱᱟ ᱵᱚᱱ᱾ ᱢᱟᱱᱮ ᱱᱚᱣᱟ ᱦᱚᱸ, ᱫᱷᱟᱨᱢᱤᱠ ᱥᱮᱫ ᱛᱮᱫᱚ ᱵᱟᱝ, ᱢᱟᱱᱮ ᱟᱞᱟᱫᱟ ᱥᱮᱫ ᱛᱮᱵᱚᱱ ᱠᱚᱱᱵᱷᱟᱨᱴᱚᱜ ᱠᱟᱱᱟ᱾ ᱢᱟᱱᱮ ᱟᱵᱚ ᱥᱟᱱᱛᱟᱲᱟᱜ ᱫᱚ ᱪᱟᱵᱟᱜ ᱠᱟᱱᱟ, ᱮᱴᱟᱜᱟᱜ ᱨᱮᱵᱚᱱ ᱪᱟᱞᱟᱜ ᱠᱟᱱᱟ, ᱦᱮᱸ ᱥᱮ? ᱥᱟᱭᱮᱱᱥ ᱦᱤᱥᱟᱹᱵ ᱛᱮ, ᱥᱟᱭᱮᱱᱥ ᱡᱟᱦᱟᱸ ᱠᱚ ᱵᱮᱱᱟᱣ ᱠᱟᱫᱟ ᱥᱮ ᱠᱚ ᱥᱟᱨᱪ ᱟᱠᱟᱫᱟ, ᱚᱱᱟ ᱥᱟᱭᱮᱱᱥᱟᱜ ᱛᱟᱲᱟᱢ ᱰᱟᱦᱟᱨ ᱨᱮ ᱟᱹᱞᱤᱧ ᱫᱚᱞᱤᱧ ᱪᱟᱞᱟᱜ ᱠᱟᱱᱟ᱾ ᱠᱤ ᱚᱱᱠᱟ ᱫᱚ ᱵᱟᱝ ᱠᱟᱱᱟ ᱠᱤ ᱩᱱᱠᱩᱣᱟᱜ ᱰᱟᱦᱟᱨ ᱛᱮᱧ ᱪᱟᱞᱟᱜ ᱠᱟᱱ ᱠᱷᱟᱡ ᱤᱧ ᱤᱧᱟᱹᱜ ᱟᱹᱨᱤᱪᱟᱹᱞᱤᱧ ᱵᱟᱹᱜᱤ ᱩᱛᱟᱹᱨᱟ᱾ ᱦᱮᱸ, ᱱᱩᱠᱩ ᱡᱟᱦᱟᱸ ᱰᱷᱚᱝᱜᱤ ᱠᱟᱱᱟ ᱠᱚ, ᱚᱡᱷᱟ ᱠᱟᱱᱟ ᱠᱚ, ᱰᱷᱚᱝᱜᱤ ᱱᱟᱹᱵᱤ ᱠᱟᱱᱟ ᱠᱚ, ᱥᱮ ᱡᱟᱦᱟᱸᱭ ᱠᱚ ᱰᱷᱚᱝᱜᱤ ᱵᱟᱡᱽ ᱫᱟ ᱠᱤ ᱤᱧ ᱱᱚᱝᱠᱟ ᱫᱟᱲᱮᱭᱟᱜᱼᱟ, ᱤᱧ ᱦᱟᱱᱠᱟ ᱫᱟᱲᱮᱭᱟᱜᱼᱟ, ᱥᱮ ᱦᱚᱸᱜᱼᱚᱭ ᱰᱟᱹᱱ ᱥᱮ ᱱᱚᱰᱮ ᱵᱷᱩᱛ ᱢᱮᱱᱟᱜ ᱠᱚᱣᱟ, ᱱᱚᱣᱟ ᱠᱚᱫᱚ ᱪᱮᱫ ᱦᱚᱸ ᱵᱟᱹᱱᱩᱜ᱾ ᱟᱵᱮᱱ ᱟᱹᱰᱤ ᱢᱟᱨᱟᱝ ᱠᱟᱛᱷᱟ ᱵᱮᱱ ᱞᱟᱹᱭ ᱠᱮᱫᱟ ᱛᱮᱦᱮᱧ ᱫᱚ, ᱢᱟᱱᱮ ᱡᱟᱦᱟᱸ ᱡᱤᱱᱤᱥ ᱵᱮᱱ ᱞᱟᱹᱭ ᱠᱮᱫ ᱡᱮ ᱱᱚᱣᱟ ᱨᱮᱥᱱᱟᱞᱤᱥᱴ ᱫᱚ ᱱᱚᱣᱟ ᱵᱮᱱ ᱠᱚᱱᱵᱷᱟᱨᱴ ᱞᱮᱜᱟ ᱚᱱᱟ ᱫᱚ, ᱦᱮᱸ ᱥᱮ? ᱢᱟᱱᱮ ᱠᱚᱱᱵᱷᱟᱨᱴᱚᱜ ᱠᱟᱱᱟ ᱵᱚᱱ᱾ ᱛᱚ ᱢᱟᱱᱮ ᱟᱵᱮᱱ ᱫᱚ ᱱᱚᱣᱟ ᱫᱚ ᱵᱟᱝᱵᱮᱱ ᱠᱚᱨᱟᱣ ᱞᱟᱹᱜᱤᱫᱚᱜ ᱠᱟᱱᱟ, ᱠᱟᱨᱚᱱ ᱫᱚ ᱦᱩᱭᱩᱜ ᱠᱟᱱᱟ ᱟᱵᱮᱱᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱠᱚ ᱵᱟᱝ ᱵᱟᱹᱜᱤ ᱥᱟᱱᱟᱭᱮᱫ ᱵᱮᱱᱟ᱾ ᱪᱮᱫᱟᱜ ᱵᱟᱝ ᱵᱟᱹᱜᱤ ᱥᱟᱱᱟᱭᱮᱫ ᱵᱮᱱᱟ? ᱪᱮᱫᱟᱜ ᱥᱮ ᱟᱹᱞᱤᱧ ᱠᱚᱱᱵᱷᱟᱨᱴᱚᱜ ᱵᱟᱹᱞᱤᱧ ᱠᱚᱱᱵᱷᱟᱨᱴᱚᱜᱼᱟ, ᱠᱚᱱᱵᱷᱟᱨᱴ ᱵᱟᱹᱞᱤᱧ ᱠᱚᱱᱵᱷᱟᱨᱴᱚᱜᱼᱟ᱾ ᱱᱚᱣᱟ ᱥᱟᱱᱛᱟᱞ ᱟᱹᱨᱤᱪᱟᱹᱞᱤ ᱛᱟᱞᱟ ᱨᱮᱜᱮ ᱞᱤᱧ ᱛᱟᱦᱮᱱᱟ᱾ ᱟᱹᱞᱤᱧ ᱞᱤᱧ ᱠᱚᱱᱵᱷᱟᱨᱴᱚᱜ ᱠᱟᱱ ᱠᱷᱟᱡ ᱚᱸᱰᱮ ᱟᱹᱞᱤᱧ ᱢᱟᱹᱡᱷᱤ ᱟᱹᱨᱤ ᱢᱟᱱᱟᱣ ᱛᱮ ᱵᱟᱹᱜᱤ ᱦᱩᱭᱩᱜ ᱛᱟᱹᱞᱤᱧᱟ᱾ ᱢᱟᱹᱡᱷᱤ ᱟᱹᱨᱤ ᱥᱤᱥᱴᱮᱢ ᱡᱟᱦᱟᱸ ᱛᱟᱦᱮᱱ ᱠᱟᱱᱟ ᱛᱷᱚᱨ, ᱚᱱᱟ ᱵᱟᱹᱜᱤ ᱦᱩᱭᱩᱜ ᱛᱟᱹᱞᱤᱧᱟ᱾ ᱛᱚ ᱟᱹᱞᱤᱧ ᱡᱟᱦᱟᱸ ᱠᱷᱮᱛ ᱨᱮ ᱞᱤᱧ ᱪᱟᱥ ᱟᱠᱟᱫᱟ ᱱᱤᱛᱚᱜ, ᱚᱱᱟ ᱠᱷᱮᱛ ᱨᱮ ᱦᱩᱲᱩ ᱡᱚᱢᱟ ᱡᱟᱦᱟᱸᱭ ᱨᱮᱱ ᱰᱟᱝᱨᱟ, ᱩᱱᱤ ᱰᱟᱝᱨᱟ ᱚᱠᱟ ᱛᱮᱞᱤᱧ ᱤᱫᱤᱭᱮᱭᱟ? ᱟᱹᱞᱤᱧ ᱢᱟ ᱢᱟᱹᱡᱷᱤ ᱟᱹᱨᱤᱪᱟᱹᱞᱤ ᱠᱷᱚᱱ ᱞᱤᱧ ᱚᱪᱚᱜᱚᱜ ᱠᱟᱱᱟ, ᱚᱠᱟ ᱛᱮᱞᱤᱧ ᱤᱫᱤᱭᱮᱭᱟ ᱩᱱᱤ? ᱛᱚ ᱱᱚᱣᱟ ᱠᱚᱛᱚ ᱧᱮᱞ ᱦᱩᱭᱩᱜᱼᱟ᱾ ᱠᱷᱟᱹᱞᱤ ᱨᱮᱥᱱᱟᱞᱤᱥᱴ ᱢᱚᱪᱟᱛᱮ ᱢᱮᱱ ᱠᱟᱛᱮ ᱫᱚ ᱵᱟᱝ ᱦᱩᱭᱩᱜᱼᱟ, ᱛᱷᱚᱲᱟ ᱵᱚᱦᱚᱜ ᱨᱮ ᱦᱩᱫᱤᱥ ᱟᱹᱰᱤ ᱞᱟᱹᱠᱛᱤᱭᱟ᱾ ᱟᱹᱰᱤ ᱟᱭᱢᱟ ᱦᱚᱲ ᱠᱚ ᱢᱮᱱᱟ, "ᱵᱟᱝ, ᱤᱧ ᱫᱚ ᱨᱮᱥᱱᱟᱞᱤᱥᱴ ᱠᱟᱹᱱᱟᱹᱧ, ᱥᱟᱭᱮᱱᱥ ᱟᱜ ᱛᱟᱲᱟᱢ ᱰᱟᱦᱟᱨ ᱛᱤᱧ ᱛᱟᱲᱟᱢ ᱠᱟᱱᱟ, ᱵᱟᱝ, ᱤᱧ ᱫᱚ ᱢᱟᱹᱡᱷᱤ ᱥᱤᱥᱴᱮᱢ ᱨᱮᱫᱚ ᱵᱟᱹᱧ ᱪᱟᱞᱟᱜᱼᱟ᱾" ᱟᱢ ᱢᱟᱹᱡᱷᱤ ᱥᱤᱥᱴᱮᱢ ᱨᱮᱜᱮ ᱛᱟᱦᱮᱱ ᱦᱩᱭᱩᱜ ᱛᱟᱢᱟ᱾ ᱦᱮᱸ, ᱚᱠᱟ ᱞᱮᱠᱟᱱ ᱦᱚᱲ ᱢᱟᱹᱡᱷᱤ ᱥᱤᱥᱴᱮᱢ ᱨᱮ ᱛᱟᱦᱮᱱ ᱠᱷᱚᱡ ᱩᱱᱠᱩ ᱠᱚ ᱤᱭᱟᱹ ᱫᱟᱲᱮᱭᱟᱜᱼᱟ, ᱠᱟᱹᱢᱤ ᱫᱟᱲᱮᱭᱟᱜᱼᱟ ᱯᱩᱨᱟᱹ? ᱩᱱᱠᱩ ᱦᱚᱲ ᱫᱚᱠᱚ ᱦᱩᱭᱩᱜᱼᱟ ᱡᱟᱦᱟᱸᱭ ᱱᱩᱠᱨᱤ ᱪᱟᱹᱠᱨᱤ ᱠᱟᱱᱟ, ᱵᱟᱨᱦᱮ ᱨᱮ ᱵᱟᱡᱟᱨ ᱨᱮ ᱡᱟᱭᱜᱟᱭ ᱦᱟᱛᱟᱣ ᱠᱟᱫᱟ, ᱩᱱᱤᱭᱟᱜ ᱠᱷᱮᱛ ᱡᱩᱢᱤ ᱵᱟᱹᱱᱩᱜ ᱛᱟᱭᱟ, ᱡᱟᱭᱜᱟ ᱡᱩᱢᱤ ᱵᱟᱹᱱᱩᱜ ᱛᱟᱭᱟ, ᱩᱱᱤ ᱮᱴᱟᱜ ᱦᱚᱲᱟᱜ ᱠᱷᱮᱛ ᱨᱮ, ᱤᱭᱟᱹ ᱨᱮ ᱪᱟᱥ, ᱤᱭᱟᱹ, ᱪᱮᱫ ᱠᱚ ᱢᱮᱱᱟ, ᱚᱲᱟᱜ ᱟᱠᱟᱫᱟ᱾ ᱛᱚ ᱩᱱᱤ ᱩᱰᱩᱠᱚᱜ ᱵᱚᱞᱚᱜ ᱞᱟᱹᱜᱤᱫ ᱦᱚᱸ ᱰᱟᱦᱟᱨ ᱢᱮᱱᱟᱜ ᱛᱟᱭᱟ, ᱩᱱᱤ ᱢᱟᱹᱡᱷᱤ ᱛᱩᱞᱩᱡ ᱠᱚᱭ ᱦᱚᱸ ᱞᱮᱱᱫᱮᱱ ᱵᱟᱹᱱᱩᱜ ᱛᱟᱭᱟ, ᱰᱟᱭᱨᱮᱠᱴ ᱡᱟᱦᱟᱱᱟᱜ ᱦᱩᱭᱩᱜᱼᱟ ᱛᱷᱟᱱᱟ, ᱠᱳᱨᱴ᱾ ᱟᱨ ᱟᱵᱚ ᱥᱟᱱᱛᱟᱞᱟᱜ ᱢᱟᱹᱡᱷᱤ ᱛᱩᱞᱩᱡ ᱤᱭᱟᱹ ᱢᱮᱱᱟᱜ ᱛᱟᱵᱚᱱᱟ, ᱞᱟᱜᱟᱣ ᱢᱮᱱᱟᱜ ᱛᱟᱵᱚᱱᱟ᱾ ᱟᱵᱚ ᱡᱩᱫᱤ ᱰᱟᱭᱨᱮᱠᱴ ᱤᱭᱟᱹ ᱦᱚᱸᱵᱚᱱ ᱪᱟᱞᱟᱜᱼᱟ ᱛᱷᱚᱨ, ᱵᱤᱱᱟᱹ ᱢᱟᱹᱡᱷᱤ ᱦᱟᱲᱟᱢ ᱛᱮ, ᱛᱚ ᱟᱵᱚᱣᱟᱜ ᱚᱸᱰᱮ ᱛᱷᱟᱱᱟ ᱨᱮᱦᱚᱸ ᱵᱟᱠᱚ ᱦᱟᱛᱟᱣ ᱜᱚᱫᱟ᱾ ᱥᱮ ᱟᱨ ᱠᱟᱹᱴᱤᱡ ᱢᱟᱹᱴᱤᱡ ᱡᱷᱟᱜᱽᱲᱟ ᱨᱮᱫᱚ ᱛᱷᱟᱱᱟ ᱠᱳᱨᱴ ᱫᱚ ᱵᱟᱢ ᱪᱟᱞᱟᱜᱼᱟ᱾ ᱢᱟᱱ ᱞᱮ ᱦᱟᱲᱟᱢ ᱵᱩᱰᱷᱤ ᱵᱮᱱ ᱡᱷᱟᱜᱽᱲᱟᱭᱮᱱᱟ, ᱚᱠᱟ ᱨᱮᱵᱮᱱ ᱪᱟᱞᱟᱜᱼᱟ ᱟᱵᱮᱱ? ᱛᱟᱨᱯᱚᱨ ᱡᱟᱦᱟᱸ ᱦᱩᱭᱩᱜ ᱠᱟᱱᱟ ᱜᱚᱝᱠᱮ, ᱢᱟᱱᱮ ᱟᱵᱮᱱᱟᱜ ᱠᱟᱛᱷᱟ ᱠᱟᱹᱴᱤᱡ ᱞᱤᱧ ᱟᱸᱡᱚᱢ ᱵᱟᱲᱟ ᱟᱠᱟᱫ ᱜᱮᱭᱟ ᱥᱳᱥᱟᱞ ᱢᱤᱰᱤᱭᱟ ᱨᱮ, ᱴᱷᱤᱠ ᱜᱮᱭᱟ? ᱢᱟᱱᱮ ᱵᱮᱱ ᱢᱮᱱ ᱠᱟᱫᱟ ᱡᱮ ᱡᱟᱦᱮᱨ ᱵᱚᱸᱜᱟ ᱠᱚ ᱞᱟᱹᱠᱛᱤ ᱠᱟᱱ ᱛᱟᱵᱚᱱᱟ, ᱡᱟᱦᱮᱨ ᱛᱷᱟᱱ, ᱢᱟᱹᱡᱷᱤ ᱛᱷᱟᱱ ᱞᱟᱹᱠᱛᱤ ᱠᱟᱱ ᱛᱟᱵᱚᱱᱟ, ᱦᱮᱸ ᱥᱮ? ᱡᱟᱦᱮᱨ ᱛᱷᱟᱱ ᱫᱚ ᱟᱵᱮᱱ ᱫᱚ ᱚᱠᱚᱭ ᱞᱟᱹᱜᱤᱫ ᱵᱮᱱᱟᱣ ᱥᱟᱱᱟᱭᱮᱫ ᱵᱮᱱᱟ? ᱱᱚᱣᱟ ᱫᱚ ᱥᱟᱶᱛᱟ ᱨᱮᱱ ᱦᱚᱲ ᱞᱟᱹᱜᱤᱫ᱾ ᱱᱚᱣᱟ ᱫᱚ ᱥᱟᱶᱛᱟ ᱨᱮᱱ ᱦᱚᱲ ᱞᱟᱹᱜᱤᱫ᱾ ᱪᱮᱫᱟᱜ ᱥᱮ ᱟᱵᱚᱣᱟᱜ ᱱᱚᱣᱟ ᱟᱹᱰᱤ ᱞᱟᱹᱴᱩ ᱩᱯᱨᱩᱢ ᱠᱟᱱᱟ᱾ ᱩᱯᱨᱩᱢ ᱠᱚ ᱫᱚᱦᱚ ᱦᱚᱴᱚ ᱟᱠᱟᱫ ᱵᱚᱱᱟ ᱥᱮᱫᱟᱭ ᱦᱚᱲ ᱠᱚ᱾ ᱠᱟᱛᱷᱟ ᱧᱮᱞ ᱵᱮᱱ ᱜᱚᱝᱠᱮ, ᱟᱵᱮᱱ ᱵᱟᱵᱮᱱ ᱵᱩᱡᱽ ᱫᱟᱲᱮᱭᱟᱜ ᱠᱟᱱᱟ᱾ ᱡᱟᱦᱟᱸᱭ ᱜᱮᱢᱮ ᱵᱮᱱᱟᱣ ᱠᱟᱫᱟ, ᱦᱮᱸ ᱥᱮ, ᱡᱟᱦᱟᱸᱭ ᱜᱮᱢᱮ ᱵᱮᱱᱟᱣ ᱠᱟᱫᱟ, ᱚᱱᱟ ᱠᱚᱢᱯᱤᱭᱩᱴᱟᱨ ᱵᱷᱤᱛᱤᱨ ᱨᱮ ᱜᱮᱢᱮ ᱵᱮᱱᱟᱣ ᱠᱟᱫᱟ, ᱢᱳᱵᱟᱭᱤᱞ ᱵᱷᱤᱛᱤᱨ ᱨᱮ ᱡᱟᱦᱟᱸᱭ ᱟᱵᱚ ᱜᱮᱢ ᱵᱚᱱ ᱵᱮᱱᱟᱣᱮᱫ, ᱦᱮᱸ ᱥᱮ, ᱛᱚ ᱩᱱᱠᱩ ᱢᱳᱵᱟᱭᱤᱞ ᱵᱷᱤᱛᱤᱨ ᱨᱮᱱ ᱡᱟᱦᱟᱸᱭ ᱵᱚᱱ ᱵᱮᱱᱟᱣ ᱠᱟᱫ ᱠᱚᱣᱟ ᱠᱟᱨᱴᱩᱱ ᱢᱟᱴᱩᱱ, ᱩᱱᱠᱩ ᱠᱟᱨᱴᱩᱱ ᱟᱵᱚ ᱠᱚ ᱚᱱᱩᱵᱷᱚᱵ ᱫᱟᱲᱮᱭᱟᱵᱚᱱᱟ ᱡᱮ ᱟᱞᱮ ᱡᱟᱦᱟᱸᱭ ᱵᱮᱱᱟᱣ ᱟᱠᱟᱫ ᱞᱮᱭᱟᱭ, ᱥᱮ ᱩᱱᱠᱩ ᱠᱚ ᱧᱟᱢ ᱫᱟᱲᱮᱭᱟᱵᱚᱱᱟ? ᱚᱱᱟᱴᱟᱜ ᱫᱚ ᱥᱚᱢᱵᱷᱚᱵᱚᱱᱟ ᱵᱟᱹᱱᱩᱜᱼᱟ, ᱚᱱᱟᱴᱟᱜ ᱫᱚ ᱥᱚᱢᱵᱷᱚᱵᱚᱱᱟ ᱵᱟᱹᱱᱩᱜᱼᱟ᱾ ᱦᱟᱨᱮᱠ ᱪᱷᱟᱛᱨᱟ ᱨᱮ, ᱦᱟᱨᱮᱠ ᱚᱱᱟᱜᱮ, ᱚᱱᱠᱟ ᱜᱮᱛᱚ ᱥᱟᱭᱮᱱᱥ ᱠᱚ ᱢᱮᱱ ᱦᱚᱪᱚᱭᱮᱫᱟ, ᱞᱟᱹᱭ ᱫᱟᱠᱚ ᱟᱵᱚ ᱫᱚ ᱜᱮᱢ ᱠᱚ ᱵᱮᱱᱟᱣ ᱠᱟᱜ ᱵᱚᱱ ᱞᱮᱠᱟ, ᱜᱮᱢ ᱞᱮᱠᱟ ᱢᱮᱱᱟᱜ ᱵᱚᱱᱟ ᱟᱵᱚ ᱫᱚ, ᱠᱷᱮᱞ ᱵᱟᱲᱟᱜ ᱠᱟᱱᱟ ᱵᱚᱱ, ᱢᱟᱱᱮ ᱜᱮᱢ ᱞᱮᱠᱟ ᱜᱮ, ᱦᱮᱸ ᱥᱮ? ᱢᱟᱱᱮ ᱠᱚᱱᱯᱷᱤᱭᱩᱡᱽ ᱨᱮ ᱢᱮᱱᱟᱜ ᱵᱚᱱᱟ ᱜᱚᱝᱠᱮ, ᱢᱟᱱᱮ ᱚᱸᱰᱮᱱᱟᱜ ᱢᱤᱫ ᱨᱚᱠᱚᱢ ᱛᱚᱛᱛᱷᱚ, ᱱᱚᱸᱰᱮᱱᱟᱜ ᱢᱤᱫ ᱨᱚᱠᱚᱢ ᱛᱚᱛᱛᱷᱚ, ᱢᱟᱱᱮ ᱚᱱᱠᱟ ᱞᱮᱠᱟ ᱠᱚᱱᱯᱷᱤᱭᱩᱡᱽ ᱨᱮ ᱢᱮᱱᱟᱜ ᱵᱚᱱᱟ, ᱠᱤᱱᱛᱩ ᱥᱟᱹᱨᱤᱭᱟᱜ ᱫᱚ ᱚᱠᱟ ᱠᱟᱱᱟ ᱱᱚᱣᱟ ᱟᱵᱚ ᱵᱟᱝᱵᱚᱱ ᱠᱞᱤᱭᱟᱨᱚᱜ ᱠᱟᱱᱟ, ᱦᱮᱸ ᱥᱮ? ᱛᱚ ᱢᱟᱱᱮ ᱡᱟᱦᱟᱸᱭ ᱡᱟᱦᱟᱸ ᱠᱚ ᱯᱟᱹᱛᱭᱟᱹᱜ ᱠᱟᱱᱟ ᱚᱱᱟ ᱠᱚ ᱠᱚᱨᱟᱣ ᱮᱫᱟ, ᱦᱮᱸ ᱥᱮ? ᱥᱟᱭᱮᱱᱥ ᱫᱚ ᱢᱟᱱᱮ ᱯᱨᱚᱢᱟᱱ ᱪᱷᱟᱲᱟ ᱵᱟᱝ ᱠᱚ ᱯᱟᱹᱛᱭᱟᱹᱜᱼᱟ, ᱢᱟᱱᱮ ᱡᱚᱛ ᱜᱷᱟᱹᱲᱤᱡ ᱯᱨᱚᱢᱟᱱ ᱵᱟᱭ ᱧᱟᱢᱟ ᱛᱚᱛ ᱜᱷᱟᱹᱲᱤᱡ ᱵᱟᱭ ᱯᱟᱹᱛᱭᱟᱹᱜᱼᱟ, ᱦᱮᱸ ᱥᱮ? ᱠᱤᱱᱛᱩ ᱚᱱᱟ ᱯᱩᱨᱟᱹᱯᱩᱨᱤ ᱵᱷᱟᱵ ᱛᱮᱦᱚᱸ ᱜᱚᱵᱮᱥᱚᱱᱟ ᱵᱟᱭ ᱠᱚᱢᱯᱞᱤᱴ ᱫᱟᱲᱮ ᱠᱟᱣᱫᱟ ᱱᱤᱛᱚᱜ ᱚᱵᱫᱤ᱾ ᱱᱤᱛᱚᱜ ᱦᱚᱸ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱦᱚᱸ ᱨᱤᱥᱟᱨᱪ ᱯᱟᱸᱡᱟ ᱪᱟᱞᱟᱜ ᱠᱟᱱ ᱜᱮᱭᱟ ᱱᱤᱛᱚᱜ ᱦᱚᱸ᱾ ᱠᱤᱱᱛᱩ ᱩᱱᱤ ᱫᱚ ᱯᱨᱚᱢᱟᱱ ᱵᱟᱭ ᱧᱟᱢ ᱟᱠᱟᱫ ᱫᱚ ᱡᱮ ᱪᱮᱫᱟᱜ ᱮ ᱯᱟᱹᱛᱭᱟᱹᱜᱼᱟ? ᱚᱱᱟ ᱡᱮᱫ ᱨᱮᱜᱮ ᱢᱮᱱᱟᱭᱟ ᱡᱮ ᱵᱟᱹᱱᱩᱜ ᱠᱚᱣᱟ, ᱛᱟᱦᱚᱞᱮ ᱯᱨᱚᱢᱟᱱ ᱡᱮᱦᱮᱛᱩ ᱵᱟᱝ ᱧᱟᱢ ᱟᱠᱟᱱᱟ, ᱦᱮᱸ ᱥᱮ? ᱟᱨ ᱫᱷᱟᱨᱢᱤᱠ ᱫᱚ ᱱᱩᱠᱩ ᱫᱚ ᱯᱟᱹᱦᱤᱞ ᱠᱷᱚᱱᱟᱜ ᱠᱚ ᱢᱟᱱᱟᱣ ᱟᱹᱜᱩᱭᱮᱫᱟ, ᱱᱤᱛᱚᱜ ᱦᱚᱸᱠᱚ ᱢᱟᱱᱟᱣᱮᱫ ᱜᱮᱭᱟ᱾ ᱫᱷᱚᱨᱚᱢ ᱠᱚᱨᱚᱢ ᱱᱤᱭᱚᱢ ᱱᱮᱢᱟᱪᱟᱨ ᱚᱱᱟ ᱫᱚ ᱢᱟᱱᱟᱣ ᱞᱟᱹᱠᱛᱤ ᱜᱮ, ᱚᱱᱠᱟ ᱠᱚ ᱢᱚᱱᱮᱭᱟ, ᱦᱮᱸ ᱥᱮ? ᱟᱸᱫᱷᱟ ᱯᱟᱹᱛᱭᱟᱹᱣ ᱨᱮᱵᱚᱱ ᱛᱟᱦᱮᱱ ᱠᱟᱱᱟ ᱟᱹᱰᱤ ᱜᱮ᱾ ᱱᱚᱜᱼᱚᱭ ᱟᱸᱫᱷᱟ ᱯᱟᱹᱛᱭᱟᱹᱣ ᱨᱮᱫᱚ ᱚᱠᱚᱭ ᱠᱚ ᱤᱫᱤᱭᱮᱫ ᱵᱚᱱᱟ? ᱱᱩᱠᱩ ᱜᱩᱨᱩ ᱚᱡᱷᱟ ᱠᱚ ᱤᱫᱤᱭᱮᱫ ᱵᱚᱱᱟ, ᱱᱩᱠᱩ ᱱᱟᱵᱤ ᱠᱚᱠᱚ ᱤᱫᱤᱭᱮᱫ ᱵᱚᱱᱟ, ᱱᱩᱠᱩ ᱠᱟᱱᱟ᱾ ᱟᱵᱚ ᱢᱟᱹᱡᱷᱤ ᱟᱹᱨᱤ ᱥᱤᱥᱴᱮᱢ ᱛᱮ ᱟᱸᱫᱷᱟ ᱯᱟᱹᱛᱭᱟᱹᱣ ᱨᱮᱫᱚ ᱵᱟᱠᱚ ᱤᱫᱤᱭᱮᱫ ᱵᱚᱱᱟ, ᱵᱟᱠᱚ ᱟᱹᱭᱩᱨᱮᱫ ᱵᱚᱱᱟ᱾ ᱪᱮᱫ ᱞᱮᱠᱟ ᱵᱮᱱ ᱢᱮᱱᱟ? ᱡᱟᱦᱮᱨ ᱛᱷᱟᱱ, ᱢᱟᱹᱡᱷᱤ ᱛᱷᱟᱱ, ᱚᱸᱰᱮ ᱛᱚ ᱵᱚᱸᱜᱟ ᱵᱩᱨᱩ ᱠᱚ ᱫᱮᱵᱟ ᱥᱮᱵᱟ ᱠᱚᱣᱟ ᱛᱚ᱾ ᱛᱟᱦᱞᱮ ᱟᱵᱮᱱ ᱫᱚ ᱢᱟᱱᱮ ᱪᱮᱫ ᱞᱮᱠᱟ? ᱩᱱᱠᱩ ᱠᱚ ᱫᱮᱵᱟ ᱥᱮᱵᱟ ᱦᱚᱪᱚ ᱜᱮ᱾ ᱩᱱᱠᱩ ᱞᱟᱹᱜᱤᱫ ᱜᱮ ᱢᱟ ᱚᱱᱟ ᱦᱚᱸᱞᱤᱧ ᱵᱮᱱᱟᱣ ᱠᱟᱱ, ᱫᱮᱵᱟ ᱥᱮᱵᱟ ᱦᱚᱲ ᱞᱟᱹᱜᱤᱫ ᱜᱮᱞᱤᱧ ᱵᱮᱱᱟᱣ ᱮᱫᱟ᱾ ᱟᱵᱮᱱ ᱱᱚᱰᱮ ᱫᱚᱵᱮᱱ ᱞᱟᱹᱭᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱛᱟᱦᱞᱮ ᱪᱮᱫᱠᱟ ᱠᱟᱛᱮ ᱵᱮᱱ ᱫᱮᱵᱟ ᱥᱮᱵᱟ? ᱚᱱᱟ ᱫᱚ ᱪᱮᱫᱟᱜ ᱥᱮ ᱢᱤᱫᱴᱮᱡ ᱟᱵᱚ ᱫᱟᱨᱮ ᱟᱹᱰᱤ ᱞᱟᱹᱠᱛᱤ ᱟᱵᱚᱱᱟ, ᱦᱚᱭ ᱟᱹᱰᱤ ᱞᱟᱹᱠᱛᱤ ᱟᱵᱚᱱᱟ, ᱟᱵᱚ ᱚᱲᱟᱜ ᱨᱮ ᱠᱟᱴ ᱟᱹᱰᱤ ᱞᱟᱹᱠᱛᱤ ᱟᱵᱚᱱᱟ, ᱥᱟᱱᱟᱢᱟᱜ ᱜᱮ ᱟᱹᱰᱤ ᱞᱟᱹᱠᱛᱤ ᱟᱵᱚᱱᱟ᱾ ᱚᱱᱟ ᱠᱟᱠᱷᱟᱱ ᱛᱮᱜᱮ ᱥᱮᱫᱟᱭ ᱦᱚᱲ ᱫᱚ ᱱᱚᱣᱟ ᱠᱚ ᱯᱩᱡᱟᱹᱭᱮᱫ ᱛᱟᱦᱮᱱᱟ᱾ ᱟᱨ ᱱᱤᱛ ᱦᱚᱸ ᱦᱚᱲ ᱱᱚᱣᱟ ᱯᱩᱡᱟᱹ ᱵᱷᱮᱫ ᱨᱮ ᱢᱮᱱᱟᱜ ᱠᱚᱣᱟ᱾ ᱢᱮᱱᱠᱷᱟᱱ ᱚᱸᱰᱮ ᱵᱚᱸᱜᱟ ᱠᱳᱱᱳ ᱜᱮ ᱵᱟᱹᱱᱩᱭᱟ᱾ ᱟᱵᱚᱣᱟᱜ ᱱᱚᱣᱟ ᱯᱟᱦᱪᱟᱱ ᱠᱟᱱᱟ ᱢᱤᱫᱴᱮᱡ ᱟᱹᱰᱤ ᱞᱟᱹᱴᱩ, ᱠᱤ ᱱᱩᱠᱩ ᱫᱚ, ᱦᱮᱸ, ᱱᱩᱠᱩ ᱫᱚ ᱥᱟᱱᱛᱟᱞ ᱠᱟᱱᱟ ᱠᱚ, ᱥᱟᱱᱛᱟᱞᱟᱜ ᱯᱟᱦᱪᱟᱱ ᱫᱚ ᱦᱚᱸᱜᱼᱚ ᱱᱚᱣᱟᱴᱟᱜ ᱠᱟᱱᱟ᱾ ᱮᱭᱥᱮ ᱱᱤᱛᱚᱜ ᱵᱚ ᱞᱟᱝ ᱪᱟᱞᱟᱜᱼᱟ, ᱡᱟᱦᱟᱱᱟᱜ ᱯᱟᱦᱪᱟᱱ ᱞᱟᱝ ᱞᱟᱹᱭ ᱩᱫᱩᱜ ᱫᱟᱲᱮᱭᱟᱜᱼᱟ? ᱵᱟᱹᱱᱩᱜᱼᱟ᱾ ᱥᱟᱱᱛᱟᱞ ᱠᱟᱱᱟ ᱞᱟᱝ ᱢᱮᱱᱛᱮ ᱵᱟᱹᱱᱩᱜᱼᱟ᱾ ᱟᱞᱟᱝᱟᱜ ᱢᱟᱭᱟᱝ ᱠᱚ ᱪᱮᱠᱟ, ᱪᱮᱫ ᱥᱟᱱᱛᱟᱞ ᱚᱞᱚᱜᱚᱜᱼᱟ? ᱨᱤᱥᱟᱨᱪᱚᱜᱼᱟ? ᱵᱟᱝ ᱨᱤᱥᱟᱨᱪᱚᱜᱼᱟ᱾ ᱟᱞᱟᱝᱟᱜ ᱢᱤᱫᱴᱮᱡ ᱥᱟᱨᱴᱤᱯᱷᱤᱠᱮᱴ ᱤᱱᱟᱹᱭ ᱞᱟᱹᱭᱟ, ᱦᱮᱸ, ᱱᱩᱭ ᱥᱟᱱᱛᱟᱞ ᱠᱟᱱᱟᱭ᱾ ᱟᱫᱚ ᱥᱟᱱᱛᱟᱞ ᱠᱟᱱᱟᱭ, ᱛᱚ ᱥᱟᱱᱛᱟᱞᱟᱜ ᱩᱯᱨᱩᱢ ᱚᱠᱟ ᱴᱷᱮᱡ ᱢᱮᱱᱟᱜᱼᱟ? ᱛᱚ ᱪᱮᱫ ᱮᱢ ᱞᱟᱹᱭᱟ? ᱩᱯᱨᱩᱢ ᱵᱟᱹᱱᱩᱜ, ᱥᱟᱱᱛᱟᱞ ᱠᱟᱱᱟᱭ, ᱩᱯᱨᱩᱢ ᱫᱚ ᱵᱟᱹᱱᱩᱜ᱾ ᱨᱮᱥᱱᱟᱞᱤᱥᱴ ᱵᱮᱱᱟᱜ ᱯᱮ ᱥᱟᱱᱟᱢ ᱦᱚᱲ, ᱦᱮᱸ ᱥᱮ ᱵᱟᱝ? ᱥᱟᱱᱟᱢ ᱦᱚᱲ ᱨᱮᱥᱱᱟᱞᱤᱥᱴ ᱵᱮᱱᱟᱣ ᱞᱮᱱᱠᱷᱟᱱ ᱫᱚ ᱢᱟᱱᱮ ᱪᱮᱫ ᱵᱮᱱ ᱞᱟᱹᱭᱟ, ᱚᱱᱟ ᱱᱟᱯᱟᱭᱚᱜᱼᱟ ᱠᱤ ᱥᱮ ᱪᱮᱫ ᱵᱮᱱ, ᱚᱱᱟ ᱱᱤᱭᱮ ᱪᱮᱫ ᱟᱵᱮᱱᱟᱜ ᱢᱚᱱᱛᱚᱵᱵᱚ ᱪᱮᱫ ᱢᱮᱱᱟᱜ ᱛᱟᱵᱮᱱᱟ? ᱵᱟᱝᱟ ᱱᱟᱯᱟᱭᱚᱜᱼᱟ, ᱱᱟᱯᱟᱭ ᱫᱚ ᱮᱠᱟᱞ ᱛᱮ ᱵᱟᱝ ᱦᱩᱭᱩᱜᱼᱟ᱾ ᱡᱟᱦᱟᱸᱭ ᱱᱟᱯᱟᱭᱚᱜᱼᱟ, ᱚᱠᱟ ᱞᱮᱠᱟᱱ ᱜᱚᱝᱠᱮ, ᱠᱟᱹᱴᱤᱡ ᱠᱟᱛᱷᱟ ᱞᱤᱧ ᱢᱮᱱ ᱞᱮᱜᱮ᱾ ᱱᱤᱛᱚᱜ ᱱᱚᱣᱟ ᱰᱟᱭᱨᱮᱠᱴ ᱵᱮᱱ ᱞᱟᱹᱭ ᱠᱟᱜ ᱠᱟᱱᱟ, ᱦᱮᱸ ᱥᱮ? ᱛᱚ ᱢᱟᱱᱮ ᱟᱯᱮᱨᱮᱱ ᱨᱮᱥᱱᱟᱞᱤᱥᱴ ᱠᱚ ᱟᱯᱮᱨᱮᱱ ᱜᱮ ᱠᱟᱱ ᱜᱮᱭᱟ ᱠᱚ, ᱦᱮᱸ ᱥᱮ? ᱩᱱᱠᱩ ᱛᱚ ᱟᱜᱷᱟᱛ ᱧᱟᱢ ᱫᱟᱲᱮᱭᱟᱠᱚᱣᱟ, ᱞᱟᱹᱭᱟᱠᱚ ᱰᱟᱭᱨᱮᱠᱴ ᱮᱢ ᱢᱮᱱᱫᱟ, ᱱᱚᱝᱠᱟ ᱪᱮᱫᱟᱜ ᱮᱢ ᱢᱮᱱᱫᱟ, ᱦᱮᱸ ᱥᱮ? ᱛᱚ ᱰᱟᱭᱨᱮᱠᱴ ᱵᱮᱱ ᱢᱮᱱ ᱠᱟᱜ ᱠᱟᱱᱟ, ᱱᱚᱣᱟ ᱨᱮᱱᱟᱜ ᱨᱤᱡᱮᱱ ᱪᱮᱫ ᱛᱟᱵᱮᱱ? ᱱᱚᱣᱟ ᱨᱮᱱᱟᱜ ᱨᱤᱡᱮᱱ ᱫᱚ ᱱᱚᱣᱟ ᱠᱟᱱ ᱛᱟᱹᱞᱤᱧ ᱜᱮᱭᱟ, ᱚᱸᱰᱮ ᱟᱢ ᱠᱚᱱᱵᱷᱟᱨᱴᱚᱜ ᱠᱟᱱᱟᱢ, ᱟᱢ ᱥᱟᱭᱮᱱᱥᱟᱜ ᱛᱟᱲᱟᱢ ᱰᱟᱦᱟᱨ ᱛᱮ ᱪᱟᱞᱟᱜ ᱢᱮ, ᱴᱷᱤᱠᱟᱹᱱ ᱜᱮᱭᱟ, ᱢᱮᱱᱠᱷᱟᱱ ᱟᱢ ᱥᱟᱨᱴᱤᱯᱷᱤᱠᱮᱴ ᱫᱚ ᱟᱞᱚᱢ ᱦᱟᱛᱟᱣ ᱞᱟᱹᱜᱤᱫᱚᱜᱼᱟ᱾ ᱟᱢ ᱡᱩᱫᱤᱢ ᱦᱟᱛᱟᱣ ᱠᱮᱫᱟ, ᱛᱚ ᱠᱚᱱᱵᱷᱟᱨᱴ ᱮᱱᱟᱢ ᱟᱢ ᱫᱚ᱾ ᱠᱚᱱᱵᱷᱟᱨᱴ ᱮᱱ ᱠᱷᱟᱱ ᱮᱢ, ᱟᱢ ᱫᱚ ᱢᱟᱹᱡᱷᱤ ᱟᱹᱨᱤ ᱛᱮ ᱥᱤᱥᱴᱮᱢ ᱛᱮᱫᱚ ᱟᱢ ᱫᱚ ᱵᱟᱹᱱᱩᱢᱟ ᱡᱟᱦᱟᱸᱴᱟᱜ ᱜᱮ᱾ ᱛᱚ ᱟᱢ ᱪᱮᱫ ᱮᱢ ᱪᱤᱠᱟᱹᱭᱟ? ᱟᱹᱛᱩ ᱰᱤᱦᱟᱹᱛ ᱨᱮᱱ ᱦᱚᱲ ᱪᱮᱫ ᱮᱢ ᱪᱤᱠᱟᱹᱭᱟ? ᱦᱚᱸᱜᱼᱚ ᱱᱚᱰᱮ ᱠᱟᱱᱟ ᱟᱹᱰᱤ ᱞᱟᱹᱴᱩ ᱤᱭᱟᱹ᱾ ᱟᱹᱞᱤᱧ ᱪᱤᱠᱟᱹ ᱞᱟᱹᱜᱤᱫ ᱟᱹᱞᱤᱧ ᱨᱚᱲ ᱮᱫᱟ ᱱᱚᱣᱟ ᱠᱟᱛᱷᱟ? ᱟᱹᱞᱤᱧ ᱨᱮᱥᱱᱟᱞᱤᱥᱴ ᱦᱩᱭ ᱠᱟᱛᱮ ᱪᱮᱫᱟᱜ ᱞᱤᱧ ᱢᱟᱹᱡᱷᱤ ᱟᱹᱨᱤ ᱛᱟᱞᱟᱨᱮ ᱪᱮᱫᱟᱜ ᱞᱤᱧ ᱪᱟᱞᱟᱜ ᱠᱟᱱᱟ? ᱨᱚᱵᱤᱱ ᱦᱮᱢᱵᱨᱚᱢ ᱜᱚᱢᱠᱮ ᱦᱚᱸᱜᱼᱚᱭ ᱧᱮᱞᱮ ᱵᱮᱱ, 25 ᱵᱚᱪᱷᱚᱨ ᱠᱷᱚᱱ ᱠᱟᱹᱢᱤ ᱟᱹᱜᱩ ᱠᱟᱱᱟᱭ᱾ ᱩᱱᱤ ᱪᱮᱫ ᱥᱟᱶᱛᱟ ᱛᱟᱞᱟ ᱨᱮᱜᱮᱭ ᱠᱟᱹᱢᱤ ᱠᱟᱱᱟ? ᱡᱩᱫᱤ ᱩᱱᱤ ᱵᱟᱭ ᱠᱟᱹᱢᱤ ᱠᱮᱭᱟ ᱥᱟᱶᱛᱟ ᱛᱟᱞᱟᱨᱮ, ᱢᱤᱫ ᱩᱰᱩᱠ ᱨᱮ ᱯᱟᱸᱪ ᱜᱚᱴᱮᱡ, ᱪᱷᱚ ᱜᱚᱴᱮᱡ, 10 ᱜᱚᱴᱮᱡ ᱨᱟᱭᱵᱟᱨ ᱫᱚ ᱵᱟᱭ ᱤᱭᱟᱹ ᱠᱚᱨᱟᱣ ᱫᱟᱲᱮ ᱠᱮᱭᱟ᱾ ᱤᱫᱽᱨᱤᱭᱟᱭ ᱠᱮᱭᱟ ᱠᱚ, ᱦᱤᱨᱠᱷᱟᱹᱣᱟᱭ ᱠᱮᱭᱟ ᱠᱚ᱾ ᱨᱚᱵᱤᱱ ᱜᱚᱢᱠᱮ ᱢᱤᱫ ᱩᱰᱩᱠ ᱨᱮ ᱯᱟᱸᱪᱴᱤ 10ᱴᱤ ᱨᱟᱭᱵᱟᱨ ᱫᱟ᱾ ᱛᱚ ᱵᱩᱡᱷᱟᱹᱣ ᱵᱮᱱ, ᱩᱱᱤ ᱥᱟᱶᱛᱟ ᱛᱟᱞᱟᱨᱮ ᱠᱟᱹᱢᱤᱭᱮᱫ ᱠᱟᱱ ᱛᱮᱜᱮ ᱛᱚ᱾ ᱛᱚ ᱱᱚᱰᱮ ᱡᱩᱫᱤ ᱵᱚᱱ ᱧᱮᱞᱟ, ᱡᱷᱚᱛᱚ ᱠᱷᱚᱱ ᱵᱮᱥᱤ ᱠᱟᱭᱛᱮ ᱫᱷᱚᱨᱚᱢ ᱠᱚᱨᱚᱢ ᱵᱮᱥᱤ ᱠᱚ ᱢᱟᱱᱟᱣᱟ ᱪᱤᱱ ᱨᱮ, ᱱᱚᱣᱟ ᱵᱚᱱ ᱵᱟᱲᱟᱭᱟ ᱠᱤ? ᱚᱸᱰᱮ ᱧᱮᱞ ᱵᱮᱱ ᱡᱮ ᱢᱟᱹᱱᱢᱤ ᱠᱚ ᱯᱟᱹᱛᱭᱟᱹᱣ ᱦᱚᱪᱚ ᱠᱚ ᱞᱟᱹᱜᱤᱫ ᱢᱤᱫᱴᱮᱱ ᱤᱭᱟᱹ ᱢᱮᱱᱟᱜᱼᱟ, ᱴᱮᱢᱯᱮᱞ ᱢᱮᱱᱟᱜᱼᱟ, ᱜᱷᱳᱥᱴ ᱴᱮᱢᱯᱮᱞ ᱡᱟᱦᱟᱸ ᱠᱚ ᱢᱮᱱᱮᱫ, ᱱᱚᱨᱚᱜᱮᱨ ᱢᱚᱱᱫᱤᱨ, ᱱᱚᱨᱚᱠ ᱨᱮᱱᱟᱜ ᱢᱚᱱᱫᱤᱨ ᱢᱮᱱᱟᱜᱼᱟ ᱚᱸᱰᱮ, ᱦᱮᱸ ᱥᱮ ᱵᱟᱝ? ᱧᱮᱞ ᱟᱸᱡᱚᱢ ᱠᱟᱫᱟ ᱵᱮᱱ? ᱚᱸᱰᱮ ᱵᱷᱩᱛ ᱠᱚᱠᱚ ᱪᱷᱟᱲᱟᱣ ᱠᱚᱣᱟ᱾ ᱵᱟᱹᱞᱤᱧ ᱟᱸᱡᱚᱢ᱾ ᱱᱚᱨᱚᱠ ᱨᱮᱱᱟᱜ ᱢᱚᱱᱫᱤᱨ ᱢᱟᱱᱮ ᱚᱸᱰᱮ ᱫᱚ ᱢᱟᱱᱮ ᱱᱚᱨᱚᱠ ᱨᱮ ᱡᱮᱢᱚᱱ ᱠᱚᱥᱴᱚ ᱠᱚ ᱮᱢᱚᱜᱼᱟ, ᱡᱟᱦᱟᱸ ᱞᱮᱠᱟ ᱠᱚᱥᱴᱚ ᱠᱚ ᱮᱢᱚᱜᱼᱟ, ᱯᱩᱨᱟᱹ ᱚᱸᱰᱮ ᱚᱱᱟ ᱢᱚᱱᱫᱤᱨ ᱨᱮ ᱢᱮᱱᱟᱜᱼᱟ᱾ ᱥᱳᱥᱟᱞ ᱢᱤᱰᱤᱭᱟ ᱨᱮ ᱵᱮᱱ ᱧᱮᱞ ᱞᱮᱠᱷᱟᱱ, ᱯᱟᱸᱡᱟ ᱞᱮᱠᱷᱟᱱ ᱵᱮᱱ ᱧᱟᱢ ᱫᱟᱲᱮᱭᱟᱜᱼᱟ᱾ ᱢᱟᱱᱮ ᱱᱚᱨᱚᱠ ᱨᱮᱱᱟᱜ ᱡᱟᱦᱟᱸ ᱛᱤᱱᱟᱹᱜ ᱠᱚᱥᱴᱚ, ᱡᱷᱚᱛᱚ ᱠᱚᱥᱴᱚ ᱨᱮᱱᱟᱜ ᱚᱸᱰᱮ ᱪᱷᱚᱵᱤ ᱪᱤᱛᱟᱹᱨ ᱠᱚ ᱵᱮᱱᱟᱣ ᱠᱟᱫᱟ᱾ ᱪᱷᱚᱵᱤ ᱪᱤᱛᱟᱹᱨ ᱵᱚᱞᱛᱮ ᱚᱱᱠᱟ ᱢᱩᱴᱷᱟᱹᱱ ᱠᱚ ᱵᱮᱱᱟᱣ ᱠᱟᱫᱟ᱾ ᱢᱮᱱ ᱫᱟᱠᱚ ᱡᱮ ᱚᱸᱰᱮ ᱫᱚ ᱫᱷᱚᱨᱚᱢ ᱠᱚᱨᱚᱢ ᱵᱟᱝ ᱠᱚ ᱢᱟᱱᱟᱣᱟ᱾ ᱱᱤᱭᱟᱹ ᱫᱚ ᱱᱚᱣᱟ ᱜᱮ ᱟᱹᱞᱤᱧ ᱫᱚ ᱢᱮᱢᱮᱱ ᱥᱟᱱᱟᱭᱮᱫ ᱞᱤᱧᱟᱹ᱾ ᱚᱸᱰᱮ ᱪᱤᱱ ᱨᱮ ᱡᱟᱦᱟᱸ ᱱᱚᱨᱚᱠ ᱨᱮᱱᱟᱜ ᱢᱚᱱᱫᱤᱨ ᱢᱮᱱᱟᱜᱼᱟ, ᱦᱮᱸᱥᱮ, ᱩᱱᱠᱩ ᱫᱚ ᱱᱚᱣᱟ ᱠᱚ ᱢᱮᱢᱮᱱ ᱦᱚᱪᱚᱭᱮᱫᱟ ᱡᱮ ᱯᱟᱯ ᱟᱞᱚᱯᱮ ᱠᱟᱹᱢᱤᱭᱟ, ᱵᱟᱹᱲᱤᱡ ᱟᱞᱚᱯᱮ ᱠᱟᱹᱢᱤᱭᱟ, ᱵᱟᱠᱷᱟᱱ ᱫᱚ ᱚᱱᱠᱟ ᱥᱟᱹᱥᱛᱤ ᱯᱮ ᱧᱟᱢᱟ᱾ ᱦᱮᱸ ᱥᱮ ᱵᱟᱝ? ᱢᱤᱫᱴᱮᱱ ᱚᱸᱰᱮ ᱡᱟᱦᱟᱸᱭ ᱚᱱᱟᱭ ᱵᱮᱱᱟᱣ ᱞᱟᱜ ᱛᱟᱦᱮᱸᱫ, ᱩᱱᱤ ᱫᱚ ᱞᱟᱹᱭ ᱫᱟᱠᱚ ᱡᱮ ᱚᱸᱰᱮ ᱫᱷᱮᱭᱟᱱ ᱛᱚᱯᱚᱥᱥᱟ ᱞᱟᱜᱼᱟᱭ, 3 ᱫᱤᱱ ᱪᱚᱝ ᱫᱷᱮᱭᱟᱱ ᱛᱚᱯᱚᱥᱥᱟ ᱞᱟᱜᱼᱟᱭ, ᱛᱚ ᱩᱱᱤ ᱜᱮ ᱚᱱᱟᱭ ᱵᱮᱱᱟᱣ ᱠᱟᱫᱟ᱾ ᱩᱱᱤ ᱜᱮᱠᱚ ᱢᱮᱛᱟᱭ ᱠᱟᱱᱟ ᱱᱚᱨᱚᱠ ᱨᱮᱱ ᱨᱟᱡᱟ ᱫᱚ, ᱦᱮᱸ ᱥᱮ᱾ ᱛᱚ ᱢᱟᱱᱮ ᱡᱩᱫᱤ ᱵᱚᱱ ᱧᱮᱞᱟ ᱡᱮ ᱡᱷᱚᱛᱚ ᱠᱷᱚᱱᱟᱜ ᱵᱮᱥᱤ ᱫᱷᱟᱨᱢᱤᱠ ᱨᱮᱱ ᱯᱟᱹᱛᱭᱟᱹᱣ ᱦᱚᱲ ᱫᱚ ᱪᱤᱱ ᱨᱮᱜᱮ ᱵᱮᱥᱤ ᱢᱮᱱᱟᱜ ᱠᱚᱣᱟ᱾ ᱟᱨ ᱟᱵᱚ ᱫᱚᱵᱚᱱ ᱢᱮᱱᱫᱟ ᱡᱮ ᱪᱤᱱ ᱡᱟᱯᱟᱱ ᱨᱮᱫᱚ ᱵᱟᱝ ᱠᱚ ᱢᱟᱱᱟᱣ ᱠᱚᱣᱟ ᱵᱚᱸᱜᱟ ᱵᱩᱨᱩ, ᱵᱷᱩᱛ ᱵᱚᱸᱜᱟ ᱪᱤᱞᱤ ᱦᱚᱸ ᱵᱟᱝ ᱠᱚ ᱢᱟᱱᱟᱣ ᱠᱚᱣᱟ᱾ ᱟᱵᱚ ᱡᱩᱫᱤ ᱵᱚᱱ ᱧᱮᱞᱟ, ᱵᱮᱥᱤ ᱠᱟᱭ ᱛᱮᱜᱮ ᱢᱟᱱᱮ ᱪᱤᱱ ᱡᱟᱯᱟᱱ ᱨᱮᱱᱟᱜ ᱢᱩᱵᱷᱤ ᱨᱮᱜᱮ ᱢᱟᱱᱮ ᱡᱟᱹᱫᱩ ᱢᱚᱱᱛᱨᱚ ᱫᱤᱭᱮ ᱠᱚ ᱢᱩᱵᱷᱤ ᱠᱚ ᱵᱮᱱᱟᱣᱟ ᱵᱮᱥᱤ ᱜᱮ᱾ ᱡᱷᱚᱛᱚ ᱜᱮ ᱢᱟᱱᱮ ᱚᱵᱟᱥᱛᱚᱵ ᱠᱟᱞᱯᱚᱱᱤᱠ ᱢᱩᱵᱷᱤ ᱠᱚ ᱵᱮᱱᱟᱣᱟ, ᱢᱟᱱᱮ ᱚᱵᱟᱥᱛᱚᱵ, ᱦᱮᱸ ᱥᱮ ᱵᱟᱝ? ᱵᱟᱥᱛᱚᱵ ᱢᱟᱱᱮ ᱟᱵᱚᱣᱟᱜ ᱡᱟᱦᱟᱸ ᱢᱩᱵᱷᱤ ᱠᱚᱵᱚᱱ ᱧᱮᱞᱟ, ᱱᱚᱣᱟ ᱫᱚ ᱢᱟᱱᱮ ᱨᱤᱭᱮᱞᱤᱴᱤ ᱨᱮᱱᱟᱜ ᱜᱮ ᱵᱮᱥᱤ ᱱᱚᱝᱠᱟᱭ ᱛᱟᱦᱮᱱᱟ᱾ ᱠᱤᱱᱛᱩ ᱩᱱᱠᱩᱣᱟᱜ ᱡᱟᱦᱟᱸ ᱛᱤᱱᱟᱹᱜ ᱢᱩᱵᱷᱤ, ᱚᱱᱮ ᱡᱟᱹᱫᱩ ᱢᱚᱱᱛᱨᱚ ᱞᱮᱠᱟᱱᱟᱜ ᱢᱩᱵᱷᱤ ᱜᱮ ᱵᱮᱥᱤ ᱛᱟᱦᱮᱱᱟ᱾ ᱛᱟᱦᱞᱮ ᱢᱟᱱᱮ ᱪᱮᱫ ᱥᱤᱠᱠᱷᱟ ᱠᱚ ᱧᱟᱢ ᱮᱫᱟ ᱚᱸᱰᱮ ᱦᱚᱲ? ᱡᱟᱦᱟᱸ ᱛᱤᱱᱟᱹᱜ ᱜᱮ ᱡᱟᱹᱫᱩᱜᱟᱨ ᱢᱮᱱᱟᱜ ᱠᱚᱣᱟ, ᱟᱵᱚ ᱤᱱᱰᱤᱭᱟ ᱨᱮ ᱦᱩᱭᱮᱱ ᱥᱮ ᱵᱟᱨᱦᱮ ᱫᱤᱥᱚᱢ ᱨᱮ ᱦᱩᱭᱮᱱ, ᱮᱠᱮᱱ ᱥᱟᱭᱮᱱᱥ ᱜᱮᱠᱚ ᱵᱮᱱᱟᱣ ᱠᱟᱫᱟ᱾ ᱚᱱᱟ ᱡᱟᱦᱟᱸ ᱡᱟᱹᱫᱩ ᱥᱟᱢᱟᱱ ᱢᱮᱱᱟᱜᱼᱟ ᱛᱚ, ᱮᱠᱮᱱ ᱥᱟᱭᱮᱱᱥ ᱜᱮ ᱵᱮᱱᱟᱣ ᱟᱠᱟᱱᱟ᱾ ᱡᱟᱦᱟᱸ ᱛᱤᱱᱟᱹᱜ ᱡᱤᱵᱽ ᱡᱤᱭᱟᱹᱞᱤ ᱢᱮᱱᱟᱜ ᱠᱚᱣᱟ, ᱦᱮᱸ ᱥᱮ, ᱡᱚᱛᱚ ᱠᱷᱚᱱᱟᱜ ᱵᱩᱫᱽᱫᱷᱤᱢᱟᱱ ᱡᱤᱵᱽ ᱫᱚᱠᱚ ᱦᱩᱭᱩᱜ ᱠᱟᱱᱟ ᱟᱵᱚ ᱢᱟᱹᱱᱢᱤ, ᱦᱮᱸ ᱥᱮ᱾ ᱛᱚ ᱢᱮᱱᱟ ᱠᱚ ᱡᱮ ᱟᱵᱚ ᱞᱮᱠᱟᱜᱮ ᱵᱚᱸᱜᱟ ᱵᱩᱨᱩ ᱠᱚᱦᱚᱸ ᱟᱵᱚ ᱞᱮᱠᱟᱱ ᱜᱮᱭᱟ ᱠᱚ, ᱢᱟᱱᱮ ᱩᱱᱠᱩ ᱨᱮᱱ ᱜᱮ ᱟᱵᱚ ᱠᱟᱱᱟ ᱵᱚᱱ, ᱦᱮᱸ ᱥᱮ, ᱢᱟᱱᱮ ᱩᱱᱠᱩ ᱞᱮᱠᱟᱱᱟ ᱵᱚᱱ ᱟᱵᱚ ᱫᱚ, ᱦᱮᱸ ᱥᱮ᱾ ᱛᱚ ᱚᱱᱠᱟ ᱞᱮᱠᱟᱱᱟ ᱵᱚᱱ, ᱢᱟᱱᱮ ᱟᱵᱚᱣᱟᱜ ᱦᱚᱸ ᱩᱱᱠᱩ ᱠᱚᱣᱟᱜ ᱠᱤᱪᱷᱩ ᱨᱮᱫᱚ ᱠᱷᱚᱢᱚᱛᱟ ᱢᱮᱱᱟᱜᱼᱟ ᱩᱱᱠᱩ ᱞᱮᱠᱟ, ᱦᱮᱸ ᱥᱮ ᱵᱟᱝ? ᱟᱹᱞᱤᱧ ᱱᱚᱝᱠᱟ ᱞᱤᱧ ᱩᱭᱦᱟᱹᱨᱟ ᱡᱮ ᱩᱱᱠᱩ ᱞᱮᱠᱟ ᱟᱵᱚᱣᱟᱜ ᱦᱚᱸ ᱠᱷᱚᱢᱚᱛᱟ ᱱᱤᱥᱪᱚᱭ ᱠᱟᱹᱴᱤᱡ ᱨᱮᱦᱚᱸ ᱢᱮᱱᱟᱜᱼᱟ᱾ ᱛᱚ ᱩᱱᱠᱩ ᱠᱚᱣᱟᱜ ᱡᱟᱦᱟᱸ ᱠᱷᱚᱢᱚᱛᱟ ᱟᱵᱚ ᱴᱷᱮᱱ ᱡᱮᱦᱮᱛᱩ ᱢᱮᱱᱟᱜᱼᱟ, ᱛᱟᱦᱚᱞᱮ ᱚᱱᱟ ᱠᱚ ᱯᱨᱚᱭᱳᱜᱽ ᱞᱮᱠᱷᱟᱱ ᱫᱚ ᱥᱟᱭᱮᱱᱥᱚᱜ ᱠᱟᱱᱟ, ᱛᱚ ᱥᱟᱭᱮᱱᱥ ᱥᱮᱫ ᱪᱟᱞᱟᱜ ᱠᱟᱱᱟ᱾ ᱵᱚᱸᱜᱟ ᱵᱩᱨᱩ ᱢᱮᱱ ᱞᱮᱠᱷᱟᱡ ᱫᱚ ᱟᱵᱚᱨᱮᱱ ᱜᱚᱜᱚ ᱵᱟᱵᱟ ᱠᱟᱱᱟ ᱠᱚ ᱡᱚᱛᱚ ᱠᱷᱚᱱ ᱞᱟᱹᱴᱩ ᱵᱚᱸᱜᱟ ᱵᱩᱨᱩ ᱫᱚ᱾ ᱦᱮᱸ ᱥᱮ, ᱠᱤᱱᱛᱩ ᱢᱟᱨᱟᱝ ᱵᱩᱨᱩ ᱟᱵᱮᱱ ᱠᱤᱵᱮᱱ ᱵᱩᱡᱷᱟᱹᱣ ᱫᱟᱲᱮᱭᱟᱭᱟ, ᱦᱮᱸ ᱥᱮ ᱵᱟᱝ? ᱢᱟᱨᱟᱝ ᱵᱩᱨᱩ ᱡᱟᱦᱟᱸᱭ ᱠᱚ ᱢᱮᱱᱟ ᱡᱮ ᱯᱟᱹᱦᱤᱞ ᱠᱷᱚᱱ ᱠᱚ ᱢᱮᱱ ᱟᱹᱜᱩ ᱠᱟᱫᱟ, ᱱᱤᱛᱚᱜ ᱦᱚᱸᱠᱚ ᱢᱮᱱᱟ ᱡᱮ ᱢᱟᱨᱟᱝ ᱵᱩᱨᱩ ᱟᱵᱚᱨᱮᱱ ᱵᱚᱸᱜᱟ ᱵᱩᱨᱩ ᱠᱟᱱᱟᱭ᱾ ᱛᱟᱦᱚᱞᱮ ᱟᱵᱮᱱ ᱡᱩᱫᱤ ᱵᱮᱱ ᱞᱟᱹᱭᱟ ᱡᱮ ᱵᱚᱸᱜᱟ ᱵᱩᱨᱩ ᱵᱟᱹᱱᱩᱜ ᱠᱚᱣᱟ, ᱛᱟᱦᱚᱞᱮ ᱢᱟᱨᱟᱝ ᱵᱩᱨᱩ ᱛᱮ ᱢᱩᱪᱟᱹᱫ ᱠᱟᱱᱟ᱾ ᱡᱩᱫᱤ ᱵᱟᱭ ᱪᱟᱱᱥ ᱨᱮ ᱢᱮᱱᱟᱭ ᱜᱮᱭᱟ, ᱦᱮᱸ ᱥᱮ ᱵᱟᱝ? ᱵᱟᱭ ᱪᱟᱱᱥ ᱨᱮ ᱡᱩᱫᱤ ᱢᱮᱱᱟᱭ ᱜᱮ ᱠᱷᱟᱱ, ᱛᱟᱦᱚᱞᱮ ᱩᱱᱤ ᱦᱚᱸᱛᱚ ᱠᱚᱥᱴᱚ ᱧᱟᱢᱟ, ᱞᱟᱹᱭᱟ ᱡᱮ ᱤᱧ ᱫᱚᱠᱚ ᱵᱷᱟᱜᱮᱭᱟᱹᱧᱟ ᱥᱟᱱᱟᱢ ᱦᱚᱲ, ᱠᱤᱱᱛᱩ ᱛᱟᱨ ᱢᱚᱫᱽᱫᱷᱮ ᱯᱟᱹᱛᱭᱟᱹᱣ ᱫᱚ ᱵᱟᱝᱠᱚ ᱯᱟᱹᱛᱭᱟᱹᱣᱟᱹᱧᱟ ᱡᱮ ᱤᱧ ᱢᱤᱱᱟᱹᱧᱟ ᱢᱮᱱᱛᱮ, ᱦᱮᱸ ᱥᱮ ᱵᱟᱝ? ᱢᱟᱨᱟᱝ ᱵᱩᱨᱩ ᱥᱟᱯᱳᱨᱴ ᱠᱟᱛᱮ ᱠᱟᱛᱷᱟ ᱠᱚ ᱨᱚᱲ ᱠᱟᱫᱟ ᱨᱮᱥᱱᱟᱞ ᱜᱚᱝᱠᱮ, ᱪᱷᱮ ᱨᱚᱵᱤᱱ ᱦᱮᱢᱵᱨᱚᱢ ᱜᱚᱝᱠᱮ, ᱩᱱᱤ ᱦᱚᱸ ᱢᱟᱱᱮ ᱧᱮᱞ ᱠᱮᱫᱮᱞᱤᱧ ᱡᱮ ᱢᱟᱨᱟᱝ ᱵᱩᱨᱩ ᱥᱟᱯᱳᱨᱴ ᱨᱮ ᱟᱹᱰᱤ ᱜᱟᱱ ᱠᱟᱛᱷᱟᱭ ᱨᱚᱲ ᱠᱟᱫᱟ᱾ ᱛᱟᱦᱚᱞᱮ ᱢᱟᱨᱟᱝ ᱵᱩᱨᱩ ᱯᱮ ᱫᱩᱞᱟᱹᱲᱟᱭ ᱠᱟᱱᱟ, ᱠᱤᱱᱛᱩ ᱟᱹᱞᱤᱧ ᱱᱚᱣᱟ ᱵᱟᱹᱞᱤᱧ ᱵᱩᱡᱽ ᱫᱟᱲᱮᱭᱟᱜ ᱠᱟᱱᱟ ᱢᱚᱱᱮᱨᱮ ᱪᱮᱫ ᱠᱚᱥᱴᱚ ᱢᱮᱱᱟᱜ ᱛᱟᱵᱚᱱᱟ, ᱡᱮ ᱤᱧ ᱫᱚ ᱟᱹᱞᱤᱧ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱢᱟᱱᱮ ᱵᱚᱸᱜᱟ ᱵᱩᱨᱩ ᱵᱟᱝᱠᱚ ᱯᱟᱹᱛᱭᱟᱹᱣ ᱠᱟᱱᱟ᱾ ᱚᱠᱚᱭᱟᱜ ᱢᱟᱱᱮ ᱡᱷᱚᱛᱚ ᱦᱚᱲᱟᱜ ᱪᱤᱱᱛᱟᱹ ᱵᱷᱟᱵᱽᱱᱟ ᱫᱚ ᱵᱟᱝ ᱥᱚᱢᱟᱱᱟ᱾ ᱚᱠᱚᱭ ᱪᱮᱫ ᱠᱷᱟᱹᱛᱤᱨ, ᱚᱠᱚᱭ ᱫᱚ ᱨᱟᱹᱜᱤ ᱛᱮ ᱵᱟᱭ ᱠᱩᱥᱤᱣᱟᱭ ᱠᱟᱱᱟ ᱥᱮ ᱵᱟᱭ ᱢᱮᱱᱫᱟ ᱡᱮ ᱵᱟᱹᱱᱩᱜ ᱠᱚᱣᱟ ᱵᱚᱸᱜᱟ ᱵᱩᱨᱩ᱾ ᱡᱟᱦᱟᱸᱭ ᱫᱷᱮᱱ ᱛᱚᱯᱚᱥᱟᱣ ᱠᱟᱫᱟᱭ ᱦᱚᱭᱛᱳ, ᱟᱨ ᱵᱚᱸᱜᱟ ᱵᱩᱨᱩ ᱵᱟᱝ ᱠᱚ ᱦᱮᱡ ᱠᱟᱱᱟ, ᱟᱨ ᱡᱟᱦᱟᱸᱭ ᱫᱩᱠ ᱵᱤᱯᱚᱫ ᱨᱮᱠᱚ ᱧᱩᱨᱩ ᱠᱟᱱᱟ, ᱩᱱ ᱥᱚᱢᱚᱭ ᱵᱚᱸᱜᱟ ᱵᱩᱨᱩᱭ ᱦᱚᱦᱚ ᱟᱠᱟᱫ ᱠᱚᱣᱟ, ᱵᱟᱝ ᱠᱚ ᱦᱮᱡ ᱠᱟᱱᱟ, ᱦᱮᱸ ᱥᱮ᱾ ᱟᱨ ᱚᱠᱚᱭ ᱠᱚᱫᱚ ᱠᱚ ᱞᱟᱹᱭ ᱮᱫᱟ, "ᱮᱴ, ᱛᱤᱥ ᱦᱚᱸ ᱵᱟᱹᱧ ᱧᱮᱞ ᱵᱟᱲᱟ ᱟᱠᱟᱫ ᱠᱚᱣᱟ᱾" ᱢᱟᱱᱮ ᱟᱹᱰᱤ ᱦᱚᱲᱟᱜ ᱟᱹᱰᱤ ᱨᱚᱠᱚᱢ ᱚᱯᱤᱱᱤᱭᱚᱱ ᱵᱷᱟᱵᱽ ᱛᱮᱠᱚ ᱢᱮᱱᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱠᱤᱱᱛᱩ ᱥᱟᱯᱳᱨᱴ ᱨᱮᱫᱚ ᱠᱤᱱᱛᱩ ᱢᱮᱱᱟᱜ ᱠᱚᱣᱟ᱾ ᱡᱚᱠᱷᱚᱱ ᱚᱱᱠᱟ ᱞᱮᱠᱟᱱᱟᱜ ᱦᱚᱭ ᱦᱤᱸᱥᱤᱫ ᱦᱤᱡᱩᱜ ᱠᱟᱱᱟ, ᱩᱱ ᱥᱚᱢᱚᱭ ᱫᱚᱠᱚ ᱚᱱᱟ ᱫᱚᱠᱚ ᱴᱮᱠᱟᱣ ᱫᱟᱨᱟᱢ ᱮᱫᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱞᱟᱹᱭᱟᱠᱚ ᱡᱮ ᱟᱵᱚᱨᱮᱱ ᱵᱚᱸᱜᱟ ᱵᱩᱨᱩ ᱫᱚ ᱟᱹᱰᱤ ᱜᱟᱱ ᱜᱮᱠᱚ ᱫᱟᱲᱮᱭᱟᱱᱟ, ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱥᱟᱱᱟᱢ ᱡᱟᱹᱛᱤ ᱠᱷᱚᱱᱟᱜ ᱜᱮ ᱟᱵᱚᱨᱮᱱ ᱵᱚᱸᱜᱟ ᱵᱩᱨᱩ ᱫᱚᱠᱚ ᱫᱟᱲᱮᱭᱟᱱᱟ, ᱦᱮᱸ ᱥᱮ᱾ ᱮᱠᱡᱟᱢᱯᱮᱞ ᱡᱩᱫᱤ ᱵᱚᱱ ᱧᱮᱞᱟ, ᱡᱚᱠᱷᱚᱱ ᱠᱳᱨᱳᱱᱟ ᱵᱷᱟᱭᱨᱟᱥ ᱡᱚᱠᱷᱚᱱ ᱪᱷᱚᱲᱟᱣ ᱞᱮᱱᱟ ᱜᱚᱴᱟ ᱫᱤᱥᱚᱢ ᱨᱮ, ᱦᱮᱸ ᱥᱮ? ᱦᱮᱸ ᱥᱮ ᱵᱟᱝ ᱜᱚᱝᱠᱮ? ᱛᱚ ᱩᱱ ᱥᱚᱢᱚᱭ ᱡᱩᱫᱤ ᱵᱚᱱ ᱧᱮᱞᱟ, ᱥᱟᱹᱨᱤ ᱜᱮ ᱡᱩᱫᱤ ᱠᱚ ᱫᱟᱲᱮᱭᱟᱱᱟ, ᱢᱤᱫᱴᱮᱱ ᱛᱚ ᱯᱨᱚᱢᱟᱱ ᱛᱚ, ᱢᱤᱫᱴᱮᱱ ᱛᱚ ᱠᱞᱩ ᱫᱚ ᱧᱮᱞ ᱞᱟᱹᱠᱛᱤ ᱠᱟᱱᱟ, ᱡᱟᱦᱟᱸ ᱛᱮᱵᱚᱱ ᱯᱟᱹᱛᱭᱟᱹᱣ ᱫᱟᱲᱮᱭᱟᱜᱼᱟ, ᱦᱮᱸ ᱥᱮ ᱵᱟᱝ? ᱩᱱ ᱥᱚᱢᱚᱭ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱢᱟᱱᱮ ᱯᱨᱚᱛᱛᱮᱠ ᱫᱤᱱ ᱜᱮ ᱢᱟᱱᱮ ᱠᱚᱭᱮᱠ ᱦᱟᱡᱟᱨ ᱦᱚᱲ ᱠᱚ ᱜᱩᱡᱩᱜ ᱠᱟᱱᱟ, ᱠᱚᱭᱮᱠ ᱞᱟᱠᱷ ᱦᱚᱲ ᱠᱚ ᱜᱩᱡᱩᱜ ᱠᱟᱱᱟ ᱯᱨᱚᱛᱛᱮᱠ ᱫᱤᱱ, ᱦᱮᱸ ᱥᱮ ᱵᱟᱝ? ᱯᱨᱚᱛᱛᱮᱠ ᱫᱤᱱ ᱨᱮᱱᱟᱜ ᱱᱤᱭᱩᱡᱽ ᱨᱮ ᱢᱟᱱᱮ ᱛᱤᱱᱟᱹᱜ ᱦᱚᱲ ᱠᱚ ᱜᱩᱡᱩᱜ ᱠᱟᱱ ᱛᱟᱦᱮᱸᱫ, ᱦᱮᱸ ᱥᱮ ᱵᱟᱝ ᱜᱚᱝᱠᱮ? ᱩᱱ ᱥᱚᱢᱚᱭ ᱱᱚᱝᱠᱟ ᱵᱮᱱ ᱟᱸᱡᱚᱢ ᱟᱠᱟᱫᱟ ᱠᱳᱱᱳ ᱫᱤᱱ ᱡᱮ ᱩᱱ ᱚᱠᱛᱚ ᱨᱮ ᱟᱵᱚ ᱥᱟᱱᱛᱟᱲ ᱠᱚ ᱚᱱᱟ ᱵᱷᱟᱭᱨᱟᱥ ᱛᱮᱠᱚ ᱤᱭᱟᱹᱣ ᱠᱟᱱᱟ, ᱵᱚᱸᱜᱟ ᱛᱟᱞᱟᱣ ᱠᱟᱱᱟ? ᱢᱤᱫᱴᱮᱱ ᱦᱚᱸ᱾ ᱩᱱ ᱥᱚᱢᱚᱭ ᱟᱞᱮ ᱢᱚᱦᱟᱨᱟᱥᱴᱨᱚ ᱨᱮᱞᱮ ᱛᱟᱦᱮᱸ ᱞᱮᱱ ᱛᱟᱦᱮᱸᱫ, ᱩᱱ ᱥᱚᱢᱚᱭ ᱚᱸᱰᱮ ᱡᱟᱦᱟᱸᱭ ᱛᱩᱲᱩᱠ ᱠᱟᱱᱟ ᱠᱚ, ᱢᱟᱱᱮ ᱦᱟᱴᱴᱟ ᱠᱟᱴᱴᱟ ᱩᱥᱩᱞ ᱜᱮᱭᱟ ᱠᱚ ᱫᱚᱢᱮ, ᱦᱮᱸ ᱥᱮ, ᱮᱥᱮᱞ ᱜᱮᱭᱟ ᱠᱚ, ᱩᱱᱟᱹᱜ ᱦᱟᱴᱴᱟ ᱠᱟᱴᱴᱟ ᱦᱚᱲ ᱰᱟᱹᱝᱨᱤ ᱡᱤᱞ ᱠᱚ ᱡᱚᱢᱟ, ᱩᱱᱠᱩ ᱠᱚᱦᱚᱸ ᱠᱚ ᱢᱮᱱᱫᱟ ᱡᱮ ᱟᱹᱫᱤᱵᱟᱹᱥᱤ ᱫᱚ ᱢᱟᱱᱮ ᱦᱟᱥᱟ ᱵᱟᱹᱞᱤ ᱠᱚ, ᱫᱷᱩᱲᱤ ᱠᱚᱠᱚ ᱡᱚᱢᱟ, ᱫᱷᱤᱨᱤ ᱠᱚᱠᱚ ᱡᱚᱢᱟ, ᱩᱱᱠᱩ ᱫᱚ ᱵᱟᱝᱠᱚ ᱪᱤᱠᱟᱹᱜᱼᱟ, ᱩᱱᱠᱩ ᱦᱚᱸᱠᱚ ᱢᱮᱱ ᱮᱫᱟ ᱜᱚᱝᱠᱮ᱾ ᱩᱱᱤ ᱫᱚ ᱚᱱᱠᱟᱭ ᱞᱟᱹᱭᱟᱜ ᱠᱟᱱᱟ ᱡᱮ ᱩᱱᱠᱩ ᱫᱚ ᱪᱮᱫᱟᱜ ᱵᱟᱝᱠᱚ ᱪᱤᱠᱟᱹᱜ ᱠᱟᱱᱟ, ᱦᱮᱸ ᱥᱮ? ᱢᱟᱱᱮ ᱜᱚᱴᱟ ᱫᱤᱥᱚᱢ ᱨᱮᱱ ᱦᱚᱲ ᱠᱚ ᱱᱚᱝᱠᱟᱜ ᱠᱟᱱᱟ ᱠᱚ, ᱜᱚᱡ ᱪᱟᱵᱟᱜ ᱠᱟᱱᱟ ᱠᱚ ᱡᱷᱚᱛᱚ, ᱦᱮᱸ ᱥᱮ? ᱠᱤᱱᱛᱩ ᱱᱩᱠᱩ ᱫᱚ ᱪᱮᱫᱟᱜ ᱵᱟᱝᱠᱚ ᱤᱭᱟᱹᱜ ᱠᱟᱱᱟ? ᱢᱟᱱᱮ ᱚᱱᱠᱟ, ᱚᱱᱟ ᱠᱷᱟᱹᱛᱤᱨ ᱚᱱᱟ ᱫᱚᱭ ᱢᱮᱱᱟᱜ ᱠᱟᱱᱟ ᱡᱮ ᱦᱟᱥᱟ ᱫᱷᱩᱲᱤ ᱠᱚ ᱡᱚᱢᱟ ᱱᱩᱠᱩ ᱫᱚ, ᱪᱤᱠᱟᱹ ᱛᱮᱠᱚ ᱪᱤᱠᱟᱹᱜᱼᱟ? ᱢᱟᱱᱮ ᱢᱤᱫᱴᱮᱱ ᱦᱚᱲ ᱠᱚ ᱚᱱᱠᱟ ᱠᱚ ᱚᱥᱩᱵᱤᱫᱷᱟᱣ ᱠᱟᱱᱟ, ᱟᱵᱮᱱ ᱠᱷᱚᱵᱚᱨ ᱵᱮᱱ ᱧᱟᱢ ᱠᱟᱫᱟ ᱠᱤ ᱱᱚᱣᱟ ᱨᱳᱜᱽ ᱠᱷᱟᱹᱛᱤᱨ ᱛᱮ? ᱢᱤᱫᱴᱮᱱ ᱦᱚᱸ ᱵᱟᱵᱚᱱ ᱧᱟᱢ ᱠᱟᱫᱟ᱾ ᱱᱚᱣᱟ ᱠᱷᱟᱹᱛᱤᱨ ᱜᱮ ᱟᱵᱚ ᱫᱚᱵᱚᱱ ᱵᱩᱡᱽ ᱫᱟᱲᱮᱭᱟᱜᱼᱟ ᱡᱮ ᱦᱮᱸ, ᱟᱵᱚᱨᱮᱱ ᱵᱚᱸᱜᱟ ᱵᱩᱨᱩᱣᱟᱜ ᱫᱚ ᱫᱟᱲᱮ ᱫᱚ ᱱᱤᱥᱪᱚᱭ ᱢᱮᱱᱟᱜᱼᱟ, ᱠᱤᱱᱛᱩ ᱱᱤᱛᱚᱜ ᱚᱱᱠᱟᱱ ᱦᱟᱞᱟᱛ ᱨᱮᱵᱚᱱ ᱦᱮᱡ ᱟᱠᱟᱱᱟ, ᱟᱵᱚᱨᱮᱱ ᱵᱚᱸᱜᱟ ᱵᱩᱨᱩ ᱴᱷᱤᱠ ᱴᱷᱟᱠ ᱪᱮᱫ ᱠᱷᱟᱹᱛᱤᱨ ᱪᱚᱝ ᱦᱚᱭᱛᱳ ᱡᱟᱦᱮᱨ ᱠᱚᱠᱚ ᱨᱟᱹᱯᱩᱫ ᱫᱟᱲᱮᱭᱟᱜ ᱠᱟᱱᱟ, ᱫᱤᱠᱩ ᱪᱷᱟᱹᱛᱤᱠ ᱠᱚ, ᱚᱱᱟ ᱵᱟᱝ ᱵᱩᱡᱽ ᱫᱟᱲᱮᱭᱟᱜ ᱠᱟᱱᱟ᱾ ᱥᱟᱹᱨᱤ ᱥᱚᱴᱷᱤᱠᱟᱜ ᱯᱟᱸᱡᱟ ᱦᱚᱸ ᱵᱟᱵᱚᱱ ᱯᱟᱸᱡᱟᱭᱮᱫᱟ᱾ ᱦᱮᱸ᱾ ᱯᱟᱹᱦᱤᱞ ᱫᱚᱠᱚ ᱢᱮᱱᱟ ᱡᱮ ᱡᱟᱦᱮᱨ ᱛᱷᱟᱱ ᱢᱟᱹᱡᱷᱤ ᱛᱷᱟᱱ ᱛᱟᱦᱮᱸ ᱠᱟᱱᱟ, ᱚᱱᱟ ᱠᱷᱟᱹᱛᱤᱨ ᱜᱮ ᱥᱟᱶ ᱥᱟᱶ ᱡᱩᱢᱤᱫ ᱠᱟᱛᱮ ᱵᱚᱱ ᱛᱟᱦᱮᱸ ᱠᱟᱱᱟ, ᱞᱳᱵᱷ ᱞᱟᱞᱚᱪ ᱦᱤᱝᱥᱟᱹ ᱦᱤᱝᱥᱤ ᱨᱟᱹᱜᱤ ᱟᱹᱲᱤᱥ ᱵᱟᱝ ᱛᱟᱦᱮᱸ ᱠᱟᱱ ᱛᱟᱠᱚᱣᱟ, ᱥᱚᱛᱮ ᱥᱚᱛ ᱦᱚᱲ ᱵᱚᱱ ᱛᱟᱦᱮᱸ ᱠᱟᱱᱟ, ᱦᱮᱸ ᱥᱮ? ᱩᱱ ᱥᱚᱢᱚᱭ ᱫᱚ ᱟᱹᱰᱤ ᱱᱟᱯᱟᱭ ᱨᱮᱵᱚᱱ ᱛᱟᱦᱮᱸ ᱠᱟᱱᱟ, ᱡᱩᱢᱤᱫ ᱠᱟᱛᱮ ᱵᱚᱱ ᱛᱟᱦᱮᱸ ᱠᱟᱱᱟ᱾ ᱱᱤᱛᱚᱜ ᱧᱮᱞ ᱵᱮᱱ, ᱪᱮᱫ ᱦᱚᱸ ᱵᱟᱹᱱᱩᱜᱼᱟ, ᱡᱟᱦᱮᱨ ᱛᱷᱟᱱ ᱵᱟᱹᱱᱩᱜᱼᱟ, ᱪᱮᱫ ᱛᱷᱟᱱ ᱦᱚᱸ ᱵᱟᱹᱱᱩᱜᱼᱟ, ᱟᱵᱚ ᱥᱟᱱᱛᱟᱲᱟᱜ ᱫᱚ ᱢᱟᱹᱡᱷᱤ ᱛᱷᱟᱱ ᱦᱚᱸ ᱵᱟᱹᱱᱩᱜᱼᱟ, ᱦᱮᱸ ᱥᱮ? ᱡᱚᱛᱚ ᱢᱟᱱᱮ ᱵᱟᱨ ᱵᱷᱟᱜᱽ ᱠᱟᱱᱟ, ᱢᱤᱫᱴᱮᱱ ᱟᱹᱛᱩ ᱠᱟᱱᱟ, ᱠᱟᱹᱴᱤᱡ ᱪᱩᱞᱩᱝ ᱥᱟᱵ ᱠᱟᱜ ᱵᱮᱱ ᱟᱹᱛᱩ ᱠᱟᱱᱟ, ᱚᱱᱟ ᱟᱹᱛᱩ ᱨᱮᱜᱮ ᱵᱟᱨ ᱯᱮ ᱵᱷᱟᱜᱽ ᱢᱮᱱᱟᱜ ᱠᱚᱣᱟ ᱦᱚᱲ, ᱚᱱᱟ ᱨᱮᱜᱮ ᱵᱟᱝ ᱠᱚ ᱥᱟᱦᱚᱜ ᱠᱟᱱᱟ, ᱦᱮᱸ ᱥᱮ ᱵᱟᱝ ᱜᱚᱝᱠᱮ? ᱱᱚᱣᱟ ᱵᱮᱱ ᱧᱮᱞ ᱠᱟᱫᱟ? ᱵᱟᱥᱛᱚᱵ ᱨᱮᱱᱟᱜ? ᱦᱮᱸ, ᱵᱷᱟᱜᱽ ᱟᱠᱟᱱᱟ ᱠᱚ, ᱵᱷᱟᱜᱽ ᱟᱠᱟᱱᱟ ᱠᱚ ᱦᱚᱲ ᱟᱹᱰᱤ ᱜᱮ, ᱟᱹᱰᱤ ᱟᱭᱢᱟ ᱡᱟᱭᱜᱟ ᱨᱮᱜᱮ᱾ ᱵᱚᱞᱮ ᱱᱚᱣᱟ ᱫᱚ ᱢᱟᱹᱡᱷᱤ ᱛᱷᱟᱱ, ᱡᱟᱦᱮᱨ ᱜᱟᱲ, ᱱᱚᱣᱟ ᱠᱚᱫᱚ ᱢᱤᱫᱴᱮᱡ ᱤᱭᱟᱹ ᱞᱟᱹᱜᱤᱫ ᱠᱟᱱ ᱛᱟᱵᱚᱱᱟ, ᱠᱤ ᱡᱩᱠᱛᱤ, ᱟᱵᱚ ᱦᱚᱲ ᱡᱩᱠᱛᱤ ᱡᱩᱢᱤᱫᱚᱜ, ᱦᱚᱸᱜᱼᱚ ᱱᱚᱣᱟ ᱵᱟᱠᱷᱨᱟ ᱠᱟᱱ ᱛᱟᱵᱚᱱᱟ᱾ ᱟᱨ ᱚᱠᱟ ᱨᱮᱵᱚᱱ ᱡᱩᱢᱤᱫᱚᱜᱼᱟ ᱟᱵᱚ? ᱛᱤᱱ ᱡᱚᱠᱷᱚᱱ ᱵᱚᱱ ᱧᱟᱯᱟᱢᱚᱜᱼᱟ? ᱟᱸᱫᱷᱟ ᱯᱟᱹᱛᱭᱟᱹᱣ ᱡᱟᱦᱟᱸᱭ ᱠᱚ ᱠᱟᱹᱢᱤᱭᱮᱫᱟ, ᱜᱩᱨᱩ ᱚᱡᱷᱟ, ᱱᱩᱠᱩ ᱟᱹᱞᱤᱧ ᱫᱚ ᱩᱱᱠᱩ ᱡᱟᱦᱟᱸᱭ ᱟᱸᱫᱷᱟ ᱠᱚ ᱯᱷᱟᱭᱞᱟᱣ ᱮᱫᱟ, ᱱᱩᱠᱩ ᱟᱹᱞᱤᱧ ᱫᱚᱞᱤᱧ ᱟᱹᱲᱤᱥ ᱟᱠᱚᱣᱟ᱾ ᱥᱟᱱᱛᱟᱲ ᱞᱟᱹᱜᱤᱫ ᱵᱷᱟᱞᱮ ᱠᱤᱪᱷᱩ ᱠᱚ ᱠᱚᱨᱟᱣᱮᱫ ᱛᱟᱵᱚᱱᱟ᱾ ᱦᱮᱸ ᱥᱮ ᱵᱟᱝ? ᱚᱱᱠᱟ ᱞᱮᱠᱟᱱᱟᱜ ᱡᱟᱭᱜᱟ ᱠᱚᱨᱮ ᱛᱚ ᱟᱵᱮᱱ ᱧᱮᱞ ᱞᱟᱹᱠᱛᱤ ᱠᱟᱱᱟ ᱡᱮ ᱥᱟᱹᱨᱤ ᱥᱚᱴᱷᱤᱠ ᱵᱷᱟᱵᱛᱮ ᱵᱷᱟᱜᱮ ᱠᱚ ᱠᱟᱹᱢᱤᱭᱮᱫ ᱥᱮ ᱴᱷᱤᱠ ᱴᱷᱟᱠ ᱵᱷᱟᱵᱛᱮ ᱠᱚ ᱠᱟᱹᱢᱤᱭᱮᱫᱟ ᱥᱮ ᱵᱟᱝ ᱠᱚ ᱠᱟᱹᱢᱤᱭᱮᱫᱟ᱾ ᱦᱮᱸ ᱥᱮ ᱵᱟᱝ? ᱚᱱᱟ ᱛᱚ ᱧᱮᱞ ᱞᱟᱹᱠᱛᱤ ᱢᱮᱱᱟᱜᱼᱟ, ᱦᱮᱸ ᱥᱮ ᱵᱟᱝ? ᱥᱟᱶᱛᱟ ᱞᱟᱹᱜᱤᱫ ᱪᱮᱫ ᱞᱮᱠᱟ ᱠᱚ ᱠᱟᱹᱢᱤ ᱠᱮᱫᱟ? ᱡᱟᱦᱮᱨ ᱨᱮ ᱵᱚᱸᱜᱟ ᱵᱩᱨᱩ ᱠᱚ ᱠᱟᱹᱢᱤ ᱠᱮᱫ᱾ ᱚᱱᱟ ᱫᱚ ᱵᱷᱟᱜᱮ ᱠᱟᱹᱢᱤ ᱨᱮᱞᱤᱧ ᱟᱬᱜᱚᱜ ᱠᱟᱱᱟ, ᱦᱩᱭ ᱫᱟᱲᱮᱭᱟᱜᱼᱟ ᱞᱤᱧ ᱧᱮᱞ ᱫᱟᱲᱮᱭᱟᱠᱚᱣᱟ, ᱧᱮᱞ ᱧᱟᱢ ᱫᱟᱲᱮᱭᱟᱠᱚᱣᱟ᱾ ᱪᱮᱫᱟᱜ ᱥᱮ ᱩᱱᱠᱩ ᱠᱚ ᱦᱩᱫᱤᱥᱟ ᱵᱟᱝ, ᱢᱟᱭᱠᱮᱞ ᱜᱚᱝᱠᱮ ᱟᱵᱚ ᱵᱟᱠᱷᱨᱟ ᱱᱚᱣᱟᱭ ᱵᱮᱱᱟᱣ ᱫᱟ, ᱦᱟᱱᱟᱭ ᱵᱮᱱᱟᱣ ᱫᱟ᱾ ᱚᱱᱟ ᱠᱟᱛᱷᱟ ᱢᱟᱱᱮ ᱨᱮᱥᱱᱟᱞᱤᱥᱴ ᱦᱩᱭ ᱠᱟᱛᱮ ᱨᱮᱦᱚᱸ ᱟᱵᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱞᱟᱹᱭ ᱞᱟᱠᱪᱟᱨ ᱡᱚᱛᱚ ᱵᱚᱱ ᱢᱟᱱᱟᱣ ᱮᱫᱟ, ᱦᱮᱸ ᱥᱮ? ᱠᱤᱱᱛᱩ ᱢᱟᱱᱮ ᱟᱨᱚ ᱠᱤᱪᱷᱩ ᱠᱟᱛᱷᱟ ᱞᱤᱧ ᱢᱮᱱ ᱠᱮᱫ ᱨᱮᱦᱚᱸ ᱦᱚᱲᱟᱜ ᱯᱟᱨᱥᱚᱱᱟᱞ ᱡᱤᱱᱤᱥ ᱨᱮᱫᱚ ᱟᱹᱞᱤᱧ ᱫᱚ ᱵᱟᱹᱞᱤᱧ ᱪᱟᱞᱟᱜ ᱠᱟᱱᱟ, ᱦᱮᱸ ᱥᱮ? ᱥᱟᱪᱪᱟ ᱨᱮᱥᱱᱟᱞᱤᱥᱴ ᱮᱢ ᱵᱮᱱᱟᱜ ᱠᱟᱱ ᱠᱷᱟᱱ ᱟᱢ ᱵᱟᱹᱦᱩ ᱦᱚᱸ ᱵᱟᱢ ᱧᱟᱢ ᱫᱟᱲᱮᱣᱟᱭᱟ᱾ ᱟᱢᱨᱮᱱ ᱜᱤᱫᱽᱨᱟᱹᱭ ᱦᱩᱭᱩᱜᱼᱟ ᱵᱟᱝ, ᱩᱱᱤ ᱦᱚᱸ ᱵᱟᱹᱦᱩ ᱵᱟᱢ ᱵᱟᱹᱦᱩ ᱫᱟᱲᱮᱣᱟᱭᱟ᱾ ᱟᱢᱨᱮᱱ ᱠᱩᱲᱤ ᱡᱟᱱᱟᱢᱚᱜᱼᱟ ᱵᱟᱝ, ᱩᱱᱤ ᱦᱚᱸ ᱵᱟᱢ ᱡᱟᱶᱟᱭ ᱫᱟᱲᱮᱣᱟᱭᱟ᱾ ᱛᱚ ᱪᱮᱫ ᱩᱱᱠᱤᱱ ᱵᱚᱭᱦᱟ ᱵᱚᱭᱦᱟᱢ ᱵᱟᱯᱞᱟ ᱠᱤᱱᱟ? ᱱᱚᱰᱮ ᱟᱹᱰᱤ ᱞᱟᱹᱴᱩ ᱠᱟᱛᱷᱟ ᱛᱟᱦᱮᱱ ᱠᱟᱱᱟ᱾ ᱜᱚᱝᱠᱮ, ᱟᱹᱰᱤ ᱢᱟᱨᱟᱝ ᱠᱟᱛᱷᱟ ᱵᱮᱱ ᱞᱟᱹᱭ ᱮᱫᱟ, ᱱᱚᱣᱟ ᱠᱚ ᱠᱟᱛᱷᱟ ᱫᱚ ᱦᱟᱸᱜ ᱟᱨ ᱠᱚ ᱨᱳᱥᱴ, ᱟᱨ ᱠᱚ ᱨᱤᱯᱞᱟᱭ ᱵᱟᱝ ᱠᱚ ᱮᱢᱟ ᱵᱮᱱᱟ ᱛᱚ ᱦᱟᱸᱜ? ᱚᱠᱚᱭ ᱮᱢᱟᱣᱞᱤᱧᱟ? ᱨᱚᱵᱤᱱ ᱜᱚᱝᱠᱮ ᱛᱟᱠᱚ᱾ ᱱᱚᱣᱟ ᱨᱮ ᱚᱠᱚᱭ ᱦᱚᱸ ᱵᱟᱠᱚ ᱮᱢ ᱫᱟᱲᱮᱣᱟᱞᱤᱧᱟ, ᱚᱠᱚᱭ ᱜᱮ ᱵᱟᱠᱚ ᱮᱢ ᱫᱟᱲᱮᱣᱟᱞᱤᱧᱟ ᱱᱚᱣᱟ ᱨᱮ ᱨᱤᱯᱞᱟᱭ᱾ ᱪᱮᱫᱟᱜ ᱥᱮ ᱟᱢ ᱢᱤᱫᱴᱮᱡ ᱚᱠᱟᱴᱟᱜ ᱜᱮ ᱵᱟᱢ ᱢᱟᱱᱟᱣᱟ, ᱢᱟᱹᱡᱷᱤ ᱟᱹᱨᱤ ᱥᱤᱥᱴᱮᱢ ᱵᱟᱢ ᱢᱟᱱᱟᱣᱟ, ᱥᱟᱶᱛᱟ ᱛᱟᱞᱟᱨᱮ ᱵᱟᱢ ᱛᱟᱦᱮᱱᱟ, ᱟᱢ ᱵᱟᱹᱦᱩ ᱠᱩᱲᱤ ᱚᱠᱚᱭ ᱮᱢᱟᱢᱟ? ᱡᱟᱦᱟᱸᱭᱟᱜ ᱫᱤᱥ ᱦᱩᱫᱤᱥ ᱚᱱᱠᱟ ᱢᱮᱱᱟᱜ ᱛᱟᱭᱟ ᱟᱢ ᱞᱮᱠᱟ, ᱩᱱᱤ ᱜᱮ ᱮᱢᱟᱢᱟ, ᱟᱨ ᱵᱟᱠᱷᱟᱡ ᱫᱚ ᱵᱟᱭ ᱮᱢᱟᱢᱟ ᱛᱚ᱾ ᱡᱟᱦᱟᱸ ᱨᱮᱥᱱᱟᱞᱤᱥᱴ ᱠᱚ, ᱚᱱᱟ ᱩᱱᱠᱩ ᱦᱚᱸᱛᱚ ᱛᱟᱦᱚᱞᱮ ᱥᱚᱴᱷᱤᱠ ᱰᱟᱦᱟᱨ ᱛᱮᱫᱚ ᱵᱟᱝ ᱠᱚ ᱛᱟᱲᱟᱢ ᱮᱫᱟ ᱟᱵᱮᱱᱟᱜ ᱦᱤᱥᱟᱹᱵ ᱛᱮᱫᱚ? ᱵᱟᱝ, ᱵᱟᱝ, ᱵᱟᱠᱚ ᱛᱟᱲᱟᱢ᱾ ᱚᱠᱚᱭ ᱜᱮ ᱵᱟᱠᱚ ᱛᱟᱦᱚᱞᱮ ᱟᱵᱚ ᱫᱷᱚᱨᱚᱢ ᱠᱚᱨᱚᱢ ᱡᱟᱦᱟᱸ ᱵᱚᱱ ᱢᱟᱱᱟᱣᱟ, ᱚᱱᱟᱜᱮ ᱵᱮᱴᱟᱨ ᱵᱮᱱ ᱢᱚᱱᱮᱭᱮᱫᱟ ᱛᱟᱦᱚᱞᱮ? ᱦᱮᱸ, ᱱᱚᱣᱟ ᱜᱮ ᱡᱚᱛᱚ ᱠᱷᱚᱡ ᱫᱚ ᱟᱹᱞᱤᱧ ᱫᱚ ᱵᱚᱞᱮ ᱟᱸᱫᱷᱟ ᱯᱟᱹᱛᱭᱟᱹᱣ ᱪᱮᱛᱟᱱ ᱨᱮ ᱵᱤᱨᱳᱫᱷᱤ ᱫᱚ ᱟᱹᱞᱤᱧ ᱫᱚ, ᱫᱷᱚᱨᱚᱢ ᱪᱮᱛᱟᱱ ᱨᱮᱫᱚ ᱵᱟᱝ᱾ ᱡᱮᱭᱥᱮ ᱢᱤᱫ ᱵᱟᱨ ᱠᱚ ᱨᱮᱥᱱᱟᱞᱤᱥᱴ ᱫᱚ ᱢᱮᱱᱟᱜ ᱠᱚᱣᱟ ᱫᱷᱚᱨᱚᱢ ᱪᱮᱛᱟᱱ ᱨᱮᱠᱚ ᱵᱤᱨᱳᱫᱷᱤᱭᱟ, ᱟᱹᱞᱤᱧ ᱫᱚ ᱫᱷᱚᱨᱚᱢ ᱪᱮᱛᱟᱱ ᱨᱮ ᱵᱤᱨᱳᱫᱷᱤ ᱫᱚ ᱵᱟᱝ, ᱟᱹᱞᱤᱧ ᱫᱚ ᱟᱸᱫᱷᱟ ᱯᱟᱹᱛᱭᱟᱹᱣ ᱪᱮᱛᱟᱱ ᱨᱮ ᱵᱤᱨᱳᱫᱷᱤ ᱫᱚ᱾ ᱡᱟᱦᱟᱸᱭ ᱟᱸᱫᱷᱟ ᱯᱟᱹᱛᱭᱟᱹᱣ ᱠᱚ ᱯᱷᱮᱞᱟᱣ ᱫᱟ, ᱢᱤᱫᱴᱮᱱ ᱰᱷᱚᱝᱜᱤ ᱚᱡᱷᱟ ᱠᱚ ᱦᱩᱭᱱᱟ, ᱱᱩᱠᱩ ᱰᱷᱚᱝᱵᱟᱡᱽ ᱠᱚ ᱠᱟᱹᱢᱤ ᱠᱟᱱ, ᱱᱩᱠᱩ ᱪᱮᱛᱟᱱ ᱨᱮ ᱟᱹᱞᱤᱧ ᱫᱚ, ᱢᱮᱱᱠᱷᱟᱱ ᱥᱟᱶᱛᱟ ᱪᱮᱛᱟᱱ ᱨᱮᱫᱚ ᱵᱟᱝ᱾ ᱟᱨ ᱢᱤᱫ ᱵᱟᱨ ᱠᱚᱫᱚ ᱢᱮᱱᱟᱜ ᱠᱚᱣᱟ ᱠᱤ, ᱢᱟᱱᱮ, ᱵᱟᱯᱞᱟ ᱦᱚᱸ ᱟᱹᱣᱲᱤ ᱜᱮᱭᱟ, ᱪᱟᱹᱰᱤ ᱢᱮᱨᱚᱢ ᱠᱩᱴᱟᱹᱢ ᱟᱹᱣᱲᱤ ᱜᱮᱭᱟ, ᱵᱟᱞᱟᱭᱟ ᱡᱚᱢ ᱧᱩ ᱟᱹᱣᱲᱤ ᱜᱮᱭᱟ᱾ ᱟᱢ ᱡᱟᱦᱟᱸᱭ ᱵᱟᱹᱦᱩᱭ ᱮᱢᱟᱢᱟ, ᱟᱢ ᱵᱟᱞᱟᱭᱟ ᱡᱚᱢ ᱧᱩ ᱪᱟᱵᱟᱭᱟ, ᱪᱟᱹᱰᱤ ᱢᱮᱨᱚᱢ ᱠᱩᱴᱟᱹᱢᱮᱢ ᱪᱟᱵᱟᱭᱟ, ᱢᱟᱹᱡᱷᱤ ᱦᱟᱲᱟᱢ ᱚᱸᱰᱮ ᱵᱟᱭ ᱦᱤᱡᱩᱜᱼᱟ, ᱱᱚᱣᱟ ᱠᱚᱢ ᱪᱟᱵᱟᱭᱟ᱾ ᱡᱟᱦᱟᱸᱭ ᱮᱢᱟᱢᱟ, ᱵᱟᱭ ᱮᱢᱟᱢᱟ ᱛᱚ᱾ ᱱᱚᱣᱟ ᱠᱚ ᱦᱩᱫᱤᱥ ᱞᱟᱹᱠᱛᱤ ᱠᱟᱱᱟ ᱛᱚ᱾ ᱨᱚᱵᱤᱱ ᱦᱮᱢᱵᱨᱚᱢ ᱜᱚᱝᱠᱮ ᱢᱤᱫ ᱩᱰᱩᱠ ᱨᱮ ᱯᱟᱸᱪ ᱪᱷᱚᱴᱤ ᱨᱟᱭᱵᱟᱨ ᱫᱟ᱾ ᱪᱮᱫᱟᱜ ᱦᱚᱲ ᱠᱚ ᱠᱩᱥᱤᱭᱟᱭ ᱠᱟᱱᱟ? ᱡᱩᱫᱤ ᱩᱱᱤ ᱫᱷᱚᱨᱚᱢ ᱠᱚᱨᱮᱱᱟᱜ ᱵᱤᱨᱳᱫᱷ ᱠᱮᱭᱟ ᱛᱚ, ᱛᱚ ᱦᱚᱲ ᱩᱱᱤ ᱠᱚ ᱪᱷᱤ ᱛᱷᱩᱣᱟᱭ ᱠᱮᱭᱟ, ᱢᱮᱱ ᱠᱮᱭᱟ, "ᱵᱟᱴ, ᱱᱩᱭ ᱵᱟᱹᱲᱤᱡ ᱜᱮᱭᱟ, ᱪᱮᱫᱟᱜ ᱩᱱᱟᱹᱜ ᱠᱚ ᱫᱩᱞᱟᱹᱲᱤᱭᱟ?" ᱟᱫᱚ ᱱᱚᱰᱮ ᱜᱮ ᱵᱩᱡᱷᱟᱹᱣ ᱢᱮ, ᱥᱟᱱᱛᱟᱲ ᱟᱹᱨᱤᱪᱟᱹᱞᱤ ᱨᱮᱜᱮ ᱩᱱᱤ ᱦᱚᱸᱭ ᱛᱟᱲᱟᱢ ᱠᱟᱱᱟ, ᱦᱚᱲ ᱵᱟᱠᱚ ᱵᱩᱡᱷᱟᱹᱣ ᱠᱟᱫᱮᱭᱟ, ᱦᱚᱲ ᱵᱟᱠᱚ ᱵᱩᱡᱷᱟᱹᱣ ᱠᱟᱫᱮᱭᱟ᱾ ᱨᱚᱵᱤᱱ ᱦᱮᱢᱵᱨᱚᱢ ᱜᱚᱝᱠᱮ ᱚᱠᱟᱴᱟᱜ ᱜᱮ ᱵᱤᱨᱳᱫᱷᱤ ᱠᱟᱛᱷᱟ ᱫᱚ ᱵᱟᱭ ᱨᱚᱲ ᱫᱟ, ᱚᱠᱟᱴᱟᱜ ᱡᱩᱠᱛᱤ ᱠᱟᱱᱟ ᱚᱱᱟᱭ ᱨᱚᱲᱟ᱾ ᱦᱟᱨᱮᱠ ᱡᱮ ᱵᱷᱤᱰᱤᱭᱳ ᱨᱮ ᱧᱮᱞ ᱛᱟᱭ ᱵᱮᱱ, ᱡᱩᱠᱛᱤ ᱩᱱᱤ ᱫᱚ ᱵᱚᱞᱮ ᱟᱹᱣᱲᱤ ᱟᱞᱚᱢ ᱞᱟᱹᱭᱟ, ᱱᱚᱣᱟ ᱫᱚ ᱱᱚᱣᱟ ᱠᱟᱱᱟ, ᱚᱠᱟ ᱥᱟᱹᱨᱤ ᱠᱟᱱᱟ ᱚᱱᱟ ᱠᱟᱛᱷᱟ ᱩᱫᱩᱜ ᱢᱮ᱾ ᱩᱱᱤ ᱴᱷᱮᱱ ᱫᱚ ᱚᱱᱟ ᱢᱮᱱᱟᱜᱼᱟ, ᱡᱩᱠᱛᱤ᱾ ᱛᱟᱦᱞᱮ ᱜᱚᱝᱠᱮ ᱱᱚᱰᱮ ᱵᱩᱡᱷᱟᱹᱜ ᱠᱟᱱᱟ, ᱦᱮᱸ ᱜᱚᱝᱠᱮ, ᱡᱟᱦᱟᱸ ᱡᱤᱱᱤᱥ ᱱᱚᱰᱮ ᱵᱩᱡᱷᱟᱹᱜ ᱠᱟᱱᱟ ᱡᱮ ᱩᱱᱤ ᱡᱩᱠᱛᱤᱵᱟᱫᱤ ᱠᱟᱱᱟᱭ, ᱠᱤᱱᱛᱩ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚ ᱢᱟᱱᱟᱣ ᱫᱟᱭ᱾ ᱢᱟᱱᱟᱣ ᱫᱟᱭ ᱡᱚᱛᱚ᱾ ᱚ, ᱛᱟᱦᱞᱮ ᱛᱟᱹᱭ ᱢᱮᱱ ᱫᱟᱭ ᱡᱮ ᱵᱟᱹᱧ ᱢᱟᱱᱟᱣ ᱫᱟ ᱤᱧ ᱫᱚ᱾ ᱫᱷᱚᱨᱚᱢ ᱠᱚᱨᱚᱢ ᱵᱟᱢ ᱢᱟᱱᱟᱣ ᱠᱷᱟᱡ ᱛᱷᱚᱨ ᱚᱠᱚᱭ ᱚᱲᱟᱜ ᱵᱟᱢ ᱞᱮᱵᱮᱫ ᱫᱟᱲᱮᱭᱟᱜᱼᱟ᱾ ᱟᱛᱳ ᱨᱮᱱ ᱦᱚᱲ ᱟᱢ ᱵᱟᱭ ᱤᱭᱟᱹ ᱢᱮᱭᱟ, ᱵᱟᱭ ᱜᱟᱛᱮ ᱢᱮᱭᱟ᱾ ᱟᱢ ᱤᱭᱟᱹ ᱟᱢ, ᱜᱚᱡᱚᱜ ᱟᱢ, ᱚᱠᱚᱭ ᱦᱚᱸ ᱛᱚᱯᱟ ᱞᱟᱹᱜᱤᱫ ᱵᱟᱭ ᱦᱤᱡᱩᱜᱼᱟ᱾ ᱵᱟᱭ ᱵᱤᱨᱳᱫᱷ ᱫᱟ, ᱫᱷᱚᱨᱚᱢ ᱚᱠᱟᱴᱟᱜ ᱜᱮ ᱵᱟᱭ ᱵᱤᱨᱳᱫᱷ ᱫᱟ᱾ ᱩᱱᱤ ᱡᱟᱦᱟᱸᱭ ᱜᱮ ᱫᱷᱚᱨᱚᱢ ᱫᱚ ᱫᱷᱚᱨᱚᱢ ᱯᱮ, ᱡᱟᱦᱟᱸᱴᱟᱜ ᱜᱮ ᱫᱷᱚᱨᱚᱢ ᱯᱮ ᱟᱯᱮ, ᱞᱮᱠᱤᱱ ᱟᱸᱫᱷᱟ ᱯᱟᱹᱛᱭᱟᱹᱣ ᱟᱞᱚᱯᱮ ᱯᱷᱟᱭᱞᱟᱣᱟ᱾ ᱩᱱᱤ ᱵᱟᱝᱟ ᱠᱟᱱᱟ ᱜᱚᱝᱠᱮ, ᱫᱷᱚᱨᱚᱢ ᱠᱚᱫᱚ ᱟᱸᱫᱷᱟ ᱯᱟᱹᱛᱭᱟᱹᱣ ᱫᱚ᱾ ᱱᱚᱣᱟ ᱫᱚ ᱨᱤᱛᱤ ᱨᱮᱣᱟᱡᱽ ᱠᱟᱱᱟ᱾ ᱱᱚᱣᱟ ᱠᱚᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ, ᱟᱸᱫᱷᱟ ᱯᱟᱹᱛᱭᱟᱹᱣ ᱨᱮᱫᱚ ᱵᱟᱝ ᱦᱤᱡᱩᱜᱼᱟ᱾ ᱚᱱᱠᱟ ᱵᱮᱱ ᱢᱮᱱᱟ ᱵᱟᱯᱞᱟ ᱟᱸᱫᱷᱟ ᱯᱟᱹᱛᱭᱟᱹᱣ ᱠᱟᱱᱟ᱾ ᱚᱱᱠᱟ ᱦᱚᱸ ᱛᱷᱚᱲᱮ ᱦᱩᱭᱩᱜᱼᱟ᱾ ᱦᱮᱸ? ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱩᱱᱤ ᱛᱚ ᱢᱮᱱ ᱫᱟ ᱛᱚ᱾ ᱵᱟᱝᱟ, ᱟᱞᱮ ᱫᱚ ᱠᱳᱨᱴ ᱨᱮᱞᱮ ᱵᱟᱯᱞᱟᱜᱼᱟ᱾ ᱵᱟᱯᱞᱟ ᱠᱚᱫᱚ ᱠᱳᱨᱴ ᱨᱮᱞᱮ ᱵᱟᱯᱞᱟᱜᱼᱟ ᱟᱞᱮ ᱫᱚ, ᱞᱟᱹᱭ ᱫᱟᱭ᱾ ᱵᱟᱝ, ᱵᱟᱝ, ᱱᱚᱣᱟ ᱠᱚᱫᱚ ᱮᱠᱮᱱ ᱵᱷᱩᱞ ᱫᱷᱟᱨᱱᱟ ᱠᱟᱱᱟ᱾ ᱠᱳᱨᱴ ᱨᱮ ᱵᱟᱯᱞᱟ ᱠᱟᱛᱮ ᱪᱮᱫ ᱢᱟᱹᱡᱷᱤ ᱟᱹᱨᱤ ᱥᱤᱥᱴᱮᱢ ᱨᱮ ᱤᱭᱟᱹ ᱢᱮᱭᱟ, ᱮᱯᱥᱮᱴ ᱢᱮᱭᱟ? ᱟᱢ ᱠᱳᱨᱴ ᱨᱮ ᱵᱟᱯᱞᱟᱜ ᱢᱮ, ᱴᱷᱤᱠᱟᱹᱱ ᱜᱮᱭᱟ, ᱢᱮᱱᱠᱷᱟᱱ ᱢᱟᱹᱡᱷᱤ ᱟᱹᱨᱤ ᱛᱟᱞᱟ ᱥᱤᱥᱴᱮᱢ ᱨᱮᱜᱮ ᱛᱟᱦᱮᱱ ᱦᱩᱭᱩᱜ ᱛᱟᱢᱟ᱾ ᱟᱢ ᱵᱷᱚᱡᱽ ᱵᱟᱢ ᱡᱚᱢ ᱦᱚᱪᱚ ᱠᱚᱣᱟ ᱛᱷᱚ, ᱛᱚ ᱚᱸᱰᱮ ᱟᱹᱰᱤ ᱞᱟᱹᱴᱩ ᱮᱯᱷᱮᱠᱴ ᱨᱮᱢ ᱧᱩᱨᱩᱜᱼᱟ᱾ ᱨᱮᱥᱱᱟᱞᱤᱥᱴ ᱠᱚᱫᱚ ᱢᱚᱱᱫᱤᱨ ᱨᱮᱫᱚ ᱵᱟᱠᱚ ᱵᱟᱯᱞᱟᱜ ᱠᱟᱱᱟ᱾ ᱛᱟᱦᱞᱮ ᱚᱠᱟ ᱨᱮᱠᱚ ᱵᱟᱯᱞᱟᱜ ᱠᱟᱱᱟ? ᱵᱟᱥ ᱤᱭᱟᱹ ᱠᱮᱫᱟ, ᱠᱟᱜᱚᱡᱽ ᱯᱟᱜᱚᱡᱽ ᱵᱮᱱᱟᱣ ᱮᱱᱟ, ᱞᱟᱹᱰᱩ ᱠᱚ ᱚᱸᱰᱮ ᱡᱚᱢ ᱵᱟᱲᱟ ᱦᱚᱪᱚ ᱠᱮᱫᱮᱭᱟ, ᱩᱰᱩᱠ ᱮᱱᱟ, ᱵᱟᱥ ᱦᱩᱭᱱᱟ᱾ ᱠᱷᱟᱹᱞᱤ ᱠᱟᱜᱚᱡᱽ ᱵᱮᱱᱟᱣ ᱮᱱ ᱛᱟᱭᱟ, ᱵᱟᱥ ᱦᱩᱭᱱᱟ᱾ ᱩᱱᱤ ᱫᱚ ᱫᱷᱚᱨᱚᱢ ᱫᱚ ᱵᱟᱭ ᱢᱟᱱᱟᱣᱟ, ᱴᱷᱤᱠᱟᱹᱱ ᱜᱮᱭᱟ, ᱢᱮᱱᱠᱷᱟᱱ ᱫᱷᱚᱨᱚᱢ ᱛᱟᱞᱟ ᱨᱮᱜᱮ ᱛᱟᱦᱮᱱᱟ ᱩᱱᱤ, ᱫᱷᱚᱨᱚᱢ ᱛᱟᱞᱟ ᱨᱮᱜᱮ ᱛᱟᱦᱮᱱᱟ᱾ ᱫᱷᱚᱨᱚᱢ ᱛᱟᱞᱟ ᱨᱮ ᱢᱮᱱᱟᱭ ᱛᱮᱜᱮ ᱟᱭᱢᱟ ᱰᱷᱮᱨ ᱨᱮᱥᱱᱟᱞᱤᱥᱴ ᱚᱲᱟᱜ ᱞᱤᱧ ᱪᱟᱞᱟᱣ ᱠᱟᱱᱟ, ᱨᱮᱥᱱᱟᱞᱤᱥᱴ ᱠᱚ ᱚᱲᱟᱜ ᱞᱤᱧ ᱪᱟᱞᱟᱣ ᱠᱟᱱᱟ, ᱩᱱᱠᱩ ᱥᱮᱛᱟ ᱞᱮᱠᱟ ᱠᱚ ᱢᱟᱱᱟᱣ ᱠᱚᱣᱟ ᱟᱛᱳ ᱨᱮᱱ ᱦᱚᱲ, ᱥᱮᱛᱟ ᱞᱮᱠᱟ ᱠᱚ ᱢᱟᱱᱟᱣ ᱠᱚᱣᱟ, ᱵᱟᱠᱚ ᱜᱟᱛᱮᱜᱼᱟ, ᱵᱟᱠᱚ ᱫᱩᱲᱩᱵ ᱛᱤᱸᱜᱩᱜᱼᱟ᱾ ᱢᱮᱱᱠᱷᱟᱱ ᱨᱚᱵᱤᱱ ᱦᱮᱢᱵᱨᱚᱢᱟᱜ ᱚᱲᱟᱜ ᱞᱤᱧ ᱪᱟᱞᱟᱣ ᱠᱟᱱᱟ, ᱡᱚᱛᱚ ᱦᱚᱲ ᱛᱩᱞᱩᱡ ᱢᱤᱞᱮᱢᱤᱥᱮ ᱢᱮᱱᱟᱭᱟ᱾ ᱪᱮᱫᱟᱜ? ᱨᱮᱥᱱᱟᱞᱤᱥᱴ ᱵᱮᱱᱟᱣ ᱩᱱᱟᱹᱜ ᱟᱞᱜᱟ ᱵᱟᱹᱱᱩᱜᱼᱟ᱾ ᱟᱛᱳ ᱨᱮᱱ ᱦᱚᱲ ᱪᱤᱞᱤ ᱜᱮ ᱵᱟᱭ ᱵᱮᱸᱜᱮᱫ ᱟᱢᱟ᱾ ᱪᱮᱫᱟᱜ ᱥᱮ ᱟᱢ ᱥᱚᱢᱟᱡᱽ ᱵᱤᱨᱳᱫᱷᱤᱭᱟᱹ ᱠᱟᱱᱟᱢ᱾ ᱟᱨ ᱨᱚᱵᱤᱱ ᱦᱮᱢᱵᱨᱚᱢ ᱜᱚᱝᱠᱮ ᱴᱷᱮ ᱟᱹᱞᱤᱧ ᱞᱤᱧ ᱪᱟᱞᱟᱣ ᱠᱟᱱᱟ, ᱡᱚᱛᱚ ᱦᱚᱲ ᱜᱟᱛᱮ ᱩᱱᱤ ᱴᱷᱮᱱ, ᱜᱤᱫᱽᱨᱟᱹ ᱠᱟᱱᱟ, ᱦᱟᱲᱟᱢ ᱦᱚᱲ ᱠᱟᱱᱟ, ᱞᱟᱹᱴᱩ ᱦᱚᱲ ᱠᱟᱱᱟ, ᱵᱩᱲᱦᱤ ᱦᱚᱲ ᱠᱟᱱᱟ, ᱥᱟᱱᱟᱢ ᱪᱮᱫᱟᱜ ᱠᱚ ᱜᱟᱛᱮᱜ ᱠᱟᱱᱟ? ᱥᱟᱶᱛᱟ ᱛᱟᱞᱟᱨᱮ ᱛᱟᱦᱮᱱ ᱠᱟᱱᱟ᱾ ᱜᱚᱝᱠᱮ, ᱱᱚᱝᱠᱟ ᱡᱩᱫᱤ ᱠᱟᱛᱷᱟᱭ ᱨᱚᱲ, ᱡᱚᱛᱚ ᱦᱚᱲ ᱠᱚ ᱵᱩᱡᱽ ᱠᱮᱫᱟ ᱠᱤ ᱡᱮ ᱦᱮᱸ, ᱥᱟᱹᱨᱤ ᱠᱚᱫᱚ ᱚᱠᱟ ᱠᱟᱱᱟ, ᱦᱮᱸ ᱥᱮ ᱵᱟᱝ? ᱟᱫᱚ ᱱᱩᱭ ᱫᱚ ᱢᱟᱱᱮ ᱡᱚᱛᱚ ᱦᱚᱲ ᱠᱚ ᱨᱟᱹᱜᱤ ᱟᱹᱲᱤᱥᱟᱭ ᱠᱟᱱ, ᱜᱚᱴᱟ ᱫᱤᱥᱚᱢ ᱨᱮᱱ ᱦᱚᱲ ᱠᱚ ᱨᱟᱹᱜᱤ ᱟᱹᱲᱤᱥᱟᱭ ᱠᱟᱱ ᱜᱮᱭᱟ᱾ ᱱᱤᱛᱚᱜ ᱞᱟᱹᱭ ᱫᱟᱠᱚ ᱡᱮ ᱫᱷᱚᱨᱚᱢ ᱵᱟᱭ ᱢᱟᱱᱟᱣᱟ᱾ ᱨᱟᱹᱜᱤ ᱟᱹᱲᱤᱥᱟᱭ ᱠᱟᱱ ᱜᱮᱭᱟ᱾ ᱢᱤᱞᱡᱩᱞ ᱠᱟᱛᱮ ᱛᱟᱦᱮᱱ ᱠᱟᱱᱟ, ᱢᱤᱞᱡᱩᱞ ᱠᱟᱛᱮ ᱪᱟᱞᱟᱜ ᱠᱟᱱᱟ᱾ ᱟᱨᱦᱚᱸ ᱨᱮᱥᱱᱟᱞᱤᱥᱴ ᱚᱲᱟᱜ ᱞᱤᱧ ᱪᱟᱞᱟᱣ ᱟᱠᱟᱱ ᱜᱮᱭᱟ, ᱩᱱᱠᱩ ᱵᱟᱠᱚ ᱫᱩᱲᱩᱵ ᱛᱤᱸᱜᱩ, ᱵᱟᱠᱚ ᱢᱮᱛᱟᱣ ᱠᱚᱣᱟ, ᱵᱟᱠᱚ ᱨᱚᱲ ᱟᱠᱚᱣᱟ ᱟᱛᱳ ᱨᱮᱱ᱾ ᱪᱮᱫᱟᱜ? ᱦᱚᱸᱜᱼᱚ ᱱᱚᱣᱟ ᱠᱟᱠᱷᱟᱱ ᱛᱮ ᱵᱟᱠᱚ ᱨᱚᱲ ᱟᱠᱚᱣᱟ᱾ ᱟᱹᱞᱤᱧ ᱠᱷᱩᱫ ᱫᱚ ᱵᱟᱠᱚ ᱜᱟᱛᱮᱭᱮᱫ ᱞᱤᱧ ᱛᱟᱦᱮᱱᱟ᱾ ᱡᱚᱠᱷᱚᱱ ᱛᱟᱦᱚᱞᱮ ᱜᱚᱝᱠᱮ, ᱚᱸᱰᱮ ᱡᱟᱦᱟᱸᱭ, ᱜᱚᱝᱠᱮ, ᱠᱟᱛᱷᱟ ᱟᱸᱡᱚᱢ ᱞᱮᱵᱮᱱ, ᱡᱟᱦᱟᱸᱭ ᱨᱮᱥᱱᱟᱞᱤᱥᱴ ᱮ ᱵᱮᱱᱟᱣᱮᱫ ᱠᱚᱣᱟ, ᱛᱟᱦᱚᱞᱮ ᱛᱚ ᱩᱱᱠᱩᱣᱟᱜ ᱫᱚ ᱥᱚᱢᱚᱥᱥᱟ ᱱᱚᱣᱟ ᱠᱷᱮᱛᱨᱮ ᱫᱚ ᱦᱩᱭᱩᱜ ᱠᱟᱱᱟ᱾ ᱛᱟᱦᱚᱞᱮ ᱟᱵᱮᱱ ᱡᱚᱠᱷᱚᱱ ᱱᱚᱝᱠᱟ ᱵᱮᱱ ᱢᱮᱱᱫᱟ, ᱩᱱᱠᱩᱣᱟᱜ ᱫᱚ ᱥᱚᱢᱚᱥᱥᱟ ᱦᱩᱭᱩᱜᱼᱟ᱾ ᱨᱮᱥᱱᱟᱞᱤᱥᱴ ᱪᱤᱠᱟᱹᱛᱮ ᱵᱮᱱᱟᱣ ᱠᱚᱣᱟ ᱛᱟᱦᱚᱞᱮ, ᱨᱮᱥᱱᱟᱞ ᱨᱚᱵᱤᱱ ᱜᱚᱝᱠᱮ? ᱨᱮᱥᱱᱟᱞᱤᱥᱴ ᱱᱚᱝᱠᱟ ᱫᱚ ᱵᱟᱝ ᱠᱚ ᱨᱮᱵᱮᱱᱟ᱾ ᱵᱟᱠᱚ ᱨᱮᱵᱮᱱᱟ᱾ ᱚᱱᱟ ᱨᱮᱵᱮᱱ ᱜᱮ ᱵᱟᱠᱚ ᱨᱮᱵᱮᱱᱟ ᱡᱟᱦᱟᱸᱭ ᱜᱮ᱾ ᱟᱫᱚ ᱨᱚᱵᱤᱱ ᱦᱮᱢᱵᱨᱚᱢ ᱜᱚᱢᱠᱮ ᱫᱚ ᱚᱱᱟᱛᱮ ᱛᱤᱥ ᱦᱚᱪᱚ ᱵᱟᱭ ᱨᱚᱲᱟ ᱠᱤ ᱫᱷᱚᱨᱚᱢ ᱵᱟᱹᱜᱤᱭᱟᱜ ᱯᱮ ᱥᱮ ᱟᱞᱚᱯᱮ ᱫᱷᱚᱨᱚᱢᱟ, ᱱᱚᱣᱟ ᱵᱟᱭ ᱨᱚᱲᱟ, ᱛᱤᱥ ᱦᱚᱸ ᱵᱟᱭ ᱨᱚᱲᱟ ᱨᱚᱵᱤᱱ ᱦᱮᱢᱵᱨᱚᱢ ᱜᱚᱢᱠᱮ, ᱱᱚᱣᱟ ᱠᱚ ᱵᱟᱭ ᱨᱚᱲᱟ᱾ ᱠᱷᱟᱹᱞᱤ ᱟᱸᱫᱷᱟ ᱯᱟᱹᱛᱭᱟᱹᱣ ᱠᱷᱚᱡ ᱥᱟᱦᱟᱲ ᱨᱮ ᱛᱟᱦᱮᱱ ᱯᱮ᱾ ᱟᱸᱫᱷᱟ ᱢᱮᱱᱠᱷᱟᱱ ᱦᱚᱲ ᱵᱟᱭ ᱢᱟᱱᱟᱣ ᱠᱚᱣᱟ᱾ ᱜᱚᱢᱠᱮ, ᱦᱚᱲ ᱠᱚ ᱢᱟᱱᱟᱣ ᱰᱤᱥᱠᱟᱥ ᱠᱮᱫᱟ, ᱳᱭ ᱵᱩᱡᱟ ᱦᱟᱸᱜ᱾ ᱚᱱᱟ ᱠᱷᱟᱹᱛᱤᱨ ᱤᱠᱟᱹ ᱞᱟᱝ ᱠᱷᱚᱡᱚᱜᱼᱟ, ᱡᱟᱦᱟᱸ ᱠᱚᱨᱮ ᱡᱩᱫᱤ ᱢᱤᱥᱴᱮᱠ ᱦᱩᱭ ᱠᱷᱟᱱ ᱫᱚ, ᱦᱮᱸ᱾ ᱪᱚᱞᱚ, ᱦᱮᱸ ᱛᱚ ᱴᱷᱤᱠ ᱜᱚᱢᱠᱮ, ᱜᱮᱭᱟ ᱟᱹᱰᱤ ᱛᱚᱵᱮ᱾ ᱜᱟᱱ ᱜᱟᱞᱢᱟᱨᱟᱣ ᱦᱩᱭᱮᱱ ᱜᱮᱭᱟ, ᱦᱮᱸ᱾ ᱫᱤᱥᱚᱢ ᱨᱮᱱ ᱜᱚᱢᱠᱮ ᱠᱚᱴᱷᱮᱱ ᱱᱤᱭᱟᱹ ᱜᱤᱧ ᱨᱚᱲᱟ ᱠᱤ ᱨᱚᱲ ᱨᱮ ᱢᱤᱥᱴᱮᱠ ᱵᱷᱩᱞ ᱵᱷᱟᱞ ᱦᱩᱭ ᱠᱟᱱ ᱠᱷᱟᱡ, ᱚᱱᱟ ᱞᱟᱹᱜᱤᱫ ᱛᱮ ᱤᱠᱟᱹ ᱠᱷᱚᱡ ᱦᱩᱭᱩᱜ ᱠᱟᱱᱟ ᱟᱯᱮ ᱴᱷᱮᱡ ᱠᱷᱚᱡ᱾ ᱡᱩᱫᱤ ᱵᱷᱩᱞ ᱵᱷᱟᱞ ᱦᱩᱭ ᱠᱟᱱ ᱠᱷᱟᱡ, ᱢᱟ ᱛᱚᱵᱮ ᱤᱧ ᱥᱮᱫ ᱠᱷᱚᱡ ᱫᱚ ᱦᱩᱞᱥᱟᱹᱭ ᱡᱤᱛᱠᱟᱹᱨ ᱜᱮ᱾ ᱟᱨ ᱟᱹᱞᱤᱧ ᱦᱚᱸ ᱱᱚᱣᱟ ᱞᱤᱧ ᱢᱮᱱᱟ ᱢᱩᱪᱟᱹᱫ ᱨᱮ, ᱡᱮ ᱟᱵᱚᱣᱟᱜ ᱡᱟᱦᱟᱸ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱹᱨᱤ ᱥᱚᱴᱷᱤᱠᱟᱜ ᱡᱟᱦᱟᱸ ᱠᱟᱱᱟ, ᱚᱱᱟ ᱵᱩᱡᱽ ᱢᱟᱵᱚᱱ ᱟᱨ ᱚᱱᱠᱟ ᱞᱮᱠᱟ ᱵᱷᱟᱵ ᱛᱮᱵᱚᱱ ᱢᱟᱱᱟᱣ ᱢᱟ᱾ ᱱᱚᱣᱟ ᱜᱮ ᱫᱤᱥᱚᱢ ᱦᱚᱲ ᱠᱚᱴᱷᱮᱱ ᱟᱨᱫᱟᱥ᱾ ᱟᱨ ᱟᱵᱚᱣᱟᱜ ᱩᱯᱨᱩᱢ ᱫᱚ ᱟᱞᱚᱯᱮ ᱵᱟᱹᱜᱤ ᱛᱟᱵᱚᱱᱟ ᱟᱨ ᱟᱞᱚᱯᱮ ᱢᱩᱪᱷᱟᱹᱣ ᱦᱚᱪᱚᱣᱟᱜᱼᱟ, ᱦᱮᱸ ᱥᱮ? ᱟᱵᱚᱨᱮᱱ ᱢᱟᱨᱟᱝ ᱵᱩᱨᱩ, ᱩᱱᱤ ᱦᱚᱸ ᱟᱞᱚᱯᱮ ᱢᱩᱪᱷᱟᱹᱣ ᱦᱚᱪᱚ ᱟᱠᱚᱣᱟ, ᱟᱞᱚᱯᱮ ᱢᱩᱪᱷᱟᱹᱣ ᱨᱮᱱᱟᱜ ᱟᱞᱚᱯᱮ ᱠᱩᱨᱩᱢᱩᱴᱩᱭ ᱛᱟᱵᱚᱱᱟ᱾ ᱟᱵᱚᱨᱮᱱ ᱢᱟᱨᱟᱝ ᱵᱩᱨᱩ ᱫᱚᱵᱚᱱ ᱫᱤᱥᱟᱹ ᱫᱚᱦᱚ ᱠᱟᱭ ᱢᱟ ᱡᱮᱢᱚᱱ᱾